ही महिमा हो। ᱛᱤ ᱛᱩᱞ ᱦᱚᱸ ᱪᱮᱫ ᱦᱩᱭᱩᱜᱼᱟ᱾ हमें हाथ उठाना भी सीखना है। ᱥᱮᱨᱢᱟ ᱨᱮ ᱪᱟᱞᱟᱣ ᱠᱟᱛᱮ ᱛᱤ ᱜᱮ ᱛᱩᱞ ᱵᱟᱲᱟᱭ ᱦᱩᱭᱩᱜ ᱛᱟᱵᱚᱱᱟ᱾ हमें परमेश्वर के राज में जाने के बाद हाथ को ही उठाना पड़ेगा। ᱛᱤ ᱛᱩᱞ ᱠᱟᱛᱮ ᱤᱥᱚᱨ ᱠᱚ ᱥᱟᱨᱦᱟᱣ ᱫᱮᱭᱟ, ᱤᱥᱚᱨ ᱨᱮᱱ ᱫᱩᱛ ᱠᱚ᱾ वहाँ पे स्वर्गदूत लोग हाथ उठा के परमेश्वर की सराहना कर रहे हैं। ᱟᱨ ᱟᱹᱰᱤ ᱢᱚᱡᱽ ᱟᱹᱭᱠᱟᱹᱜ ᱠᱟᱱᱟ᱾ और बहुत ही अच्छा लग रहा है। ᱛᱤᱱᱨᱮ ᱚᱱᱟ ᱨᱮᱵᱚᱱ ᱩᱱᱩᱢᱚᱜᱼᱟ᱾ जब उसमें हम डूब जाते हैं। ᱪᱮᱫᱟᱜ ᱛᱤ ᱵᱟᱢ ᱛᱩᱞᱟ? क्यों हाथ ना उठाए? ᱚᱠᱚᱭ ᱥᱟᱦᱮᱫ ᱦᱚᱪᱚᱭᱮᱫ ᱢᱮ? जो हमें सांस देते हैं। ᱚᱠᱚᱭ ᱫᱚ ᱟᱢᱟᱜ ᱦᱚᱲᱢᱚ ᱦᱟᱹᱴᱤᱧ ᱨᱮ, ᱥᱤᱨ ᱨᱮ ᱢᱟᱭᱟᱢᱮ ᱪᱟᱞᱟᱣ ᱦᱚᱪᱚᱭᱮᱫ ᱠᱟᱱ, ᱫᱟᱹᱲ ᱦᱚᱪᱚᱭᱮᱫ ᱠᱟᱱ? जो हमारे नसों में रक्त को डालते हैं, चलाते हैं रक्त को। ᱩᱱᱤᱭᱟᱜ ᱫᱟᱭᱟ ᱠᱟᱱᱟ᱾ उनका ही दया है। ᱟᱨ ᱚᱱᱟ ᱤᱭᱟᱹᱛᱮ ᱫᱩᱞᱟᱹᱲᱤᱭᱟᱹ, ᱤᱥᱚᱨ ᱥᱟᱨᱦᱟᱣ ᱨᱮᱭᱟᱜ ᱡᱳᱨ ᱢᱮᱱᱟᱜᱼᱟ᱾ इसलिए प्यारो, परमेश्वर की सराहना करना बहुत जरूरी है। ᱛᱤᱱᱨᱮ ᱟᱵᱚ ᱢᱚᱛᱚᱡ ᱵᱚᱱ ᱠᱚᱭ ᱡᱚᱝᱟ᱾ और जब हम अकेले में प्रार्थना करते हैं, ᱟᱢ ᱢᱚᱛᱚᱡ ᱨᱮᱢ ᱠᱚᱭ ᱡᱚᱝᱟ᱾ जब आप अकेले में प्रार्थना करते हैं, ᱟᱢ ᱢᱚᱛᱚᱡ ᱨᱮᱦᱚᱸ ᱛᱤ ᱛᱩᱞ ᱠᱟᱛᱮ ᱤᱥᱚᱨ ᱥᱟᱨᱦᱟᱣᱮ ᱢᱮ᱾ आप अकेले में भी हाथ उठा के परमेश्वर की महिमा करें, सराहना करें। ᱟᱢ ᱢᱚᱛᱚᱡ ᱨᱮᱦᱚᱸ ᱥᱮᱨᱮᱧ ᱠᱟᱛᱮ ᱥᱟᱨᱦᱟᱣᱮ ᱢᱮ᱾ आप अकेले में ही परमेश्वर को गाने के द्वारा सराहना करें, महिमा दें। Hallelujah. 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 ᱟᱢ ᱢᱚᱛᱚᱡ ᱮᱠᱫᱚᱢ ᱟᱭᱢᱟ ᱦᱚᱲ ᱛᱟᱞᱟᱨᱮ ᱟᱢ ᱤᱥᱚᱨᱮᱢ ᱥᱟᱨᱦᱟᱣ ᱤᱫᱤ ᱞᱮᱠᱟ ᱟᱢ ᱥᱟᱨᱦᱟᱣ ᱢᱮ᱾ आप अकेले में भी बहुत लोगों के बीच में परमेश्वर की महिमा करें, ऐसा कीजिए। ᱟᱢ ᱢᱚᱛᱚᱡ ᱨᱮᱦᱚᱸ ᱨᱟᱹᱥᱠᱟᱹᱜ ᱢᱮ᱾ आप अकेले में भी खुशी मनाइए। ᱮᱠᱮᱱ ᱱᱚᱣᱟ ᱫᱚ ᱵᱟᱝ, ᱦᱟᱱᱟ ᱤᱢᱟᱹᱧ ᱢᱮ, ᱱᱚᱣᱟ ᱤᱢᱟᱹᱧ ᱢᱮ, ᱯᱨᱚᱵᱷᱩ ᱱᱚᱣᱟ ᱤᱢᱟᱹᱧ ᱢᱮ, ᱠᱷᱟᱹᱞᱤ ᱤᱱᱟᱹ ᱮᱥᱠᱟᱨ ᱫᱚ ᱵᱟᱝ᱾ केवल यही मत बोलिए कि प्रभु मुझे ये दो, वो दो बोल के नहीं। ᱥᱟᱨᱦᱟᱣ ᱢᱮ, ᱥᱟᱨᱦᱟᱣ ᱯᱨᱚᱵᱷᱩ, ᱥᱟᱱᱟᱢᱟᱜ ᱮᱢ ᱠᱟᱣᱫᱤᱧᱟ᱾ परमेश्वर की सराहना करें क्योंकि उन्होंने सब कुछ दिया है, ऐसे बोले। ᱦᱟᱞᱮᱞᱩᱭᱟ᱾ हालेलुया। ᱥᱟᱨᱦᱟᱣ ᱮᱢᱟᱭ ᱨᱮᱭᱟᱜ ᱡᱳᱨ ᱢᱮᱱᱟᱜᱼᱟ᱾ परमेश्वर को सराहना बहुत ही जरूरी है। ᱤᱥᱚᱨ ᱵᱟᱵᱟ ᱚᱱᱟᱜᱮ ᱠᱷᱚᱡᱽ ᱠᱟᱱᱟ, ᱡᱮᱢᱚᱱ ᱩᱱᱤᱭᱟᱜ ᱵᱚᱱ ᱧᱩᱛᱩᱢ ᱢᱟᱛᱟᱭ᱾ परमेश्वर यही चाहते हैं ताकि उसके नाम को हम लें। ᱩᱱᱤ ᱟᱢᱮ ᱮᱢ ᱠᱚᱣᱟᱜ ᱢᱮ ᱢᱮᱱᱛᱮ᱾ उन्होंने आपको दिया है बोल के। ᱟᱨ ᱢᱤᱫᱴᱮᱡ᱾ और एक। ᱟᱵᱚ ᱥᱟᱱᱟᱢᱟᱜ ᱛᱮᱢ ᱯᱮᱨᱮᱡ ᱪᱟᱞᱟᱜ ᱨᱮᱭᱟᱜ ᱢᱤᱫᱴᱮᱱ ᱛᱟᱹᱨᱤᱠᱟ᱾ सब रूप में आप भर जाए, उसका एक तरीका है। ᱟᱢᱟᱜ ᱟᱨᱦᱚᱸ ᱛᱤᱱᱟᱹᱜ ᱡᱟᱹᱨᱩᱲᱟᱜ ᱠᱚ ᱢᱮᱱᱟᱜᱼᱟ, ᱚᱱᱟ ᱦᱚᱸ ᱟᱢ ᱧᱟᱢ ᱞᱟᱹᱜᱤᱫ ᱢᱤᱫᱴᱮᱱ ᱛᱟᱹᱨᱤᱠᱟ᱾ जितना आपको जरूरी है, वो सब पाने का और एक तरीका है। ᱥᱟᱨᱦᱟᱣ ᱢᱮ ᱤᱥᱚᱨ᱾ आप परमेश्वर की सराहना करें। ᱜᱩᱱᱢᱟᱱ ᱡᱚᱦᱟᱨ ᱮᱢᱟᱭ ᱢᱮ ᱤᱥᱚᱨ᱾ आप परमेश्वर का धन्यवाद करें। ᱚᱠᱟᱴᱟᱜ ᱵᱟᱹᱱᱩᱜ ᱛᱟᱢ, ᱚᱱᱟ ᱦᱚᱸᱭ ᱮᱢᱟᱢᱟ᱾ जो आपके पास नहीं है, वो भी परमेश्वर देगा। ᱚᱠᱟᱴᱟᱜ ᱡᱟᱹᱨᱩᱲᱟ ᱟᱢᱟᱜ ᱢᱮᱱᱟᱜ ᱛᱟᱢ, ᱚᱱᱟ ᱦᱚᱸᱭ ᱮᱢᱟᱢᱟ᱾ जो जरूरत है आपको, वो परमेश्वर आपको देगा। ᱦᱟᱞᱮᱞᱩᱭᱟ᱾ हालेलुया। ᱟᱢᱟᱜ ᱡᱟᱹᱨᱩᱲᱟᱜ ᱯᱩᱨᱟᱹᱣ ᱞᱟᱹᱜᱤᱫ ᱢᱤᱫᱴᱮᱱ ᱫᱚᱥᱟᱨ ᱛᱟᱹᱨᱤᱠᱟ ᱫᱚ ᱱᱚᱣᱟ ᱠᱟᱱᱟ, ᱟᱢ ᱩᱱᱤ ᱥᱟᱨᱦᱟᱣᱮ ᱢᱮ᱾ दूसरा तरीका आपके जरूरत को पूरा करने का ये है कि आप उसकी सराहना करें। ᱦᱟᱞᱮᱞᱩᱭᱟ᱾ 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 ᱥᱟᱨ ᱟᱹᱰᱤ ᱢᱚᱡᱽ ᱮ ᱞᱟᱹᱭᱟᱫ ᱵᱚᱱᱟ ᱯᱟᱯ ᱵᱤᱥᱚᱭ ᱛᱮ᱾ सर ने बहुत अच्छी रीति से हमें पाप के विषय में बताया। ᱟᱢ ᱟᱰᱮ ᱯᱟᱥᱮ ᱨᱮᱱ ᱦᱚᱲ ᱡᱮᱢᱚᱱ ᱪᱮᱫ ᱞᱮᱠᱟ ᱥᱟᱱᱛᱟᱲᱤ ᱛᱮ ᱥᱚᱵᱫᱚ ᱫᱚ ᱦᱮᱡ ᱠᱟᱱᱟ? ᱪᱮᱫ ᱞᱮᱠᱟ? ᱱᱤᱦᱟᱹᱛ ᱟᱞᱚᱢ ᱱᱤᱦᱟᱹᱛᱤᱭᱟ᱾ अपने पड़ोसियों को आप तुच्छ मत जानो। ᱚᱱᱟ ᱫᱚ ᱯᱟᱯ ᱠᱟᱱᱟ᱾ वो एक रूप का पाप है। ᱡᱟᱦᱟᱸᱭ ᱜᱮ, कोई भी हो, ᱡᱟᱦᱟᱸᱭ ᱡᱟᱹᱛ ᱜᱮ, वो कोई भी जाति के ना हो, ᱡᱟᱦᱟᱸᱭ ᱦᱚᱲ ᱜᱮ, कोई भी व्यक्ति ना हो, ᱡᱟᱦᱟᱸᱭ ᱟᱢ ᱪᱷᱟᱰᱟ ᱠᱟᱛᱮ ᱟᱨ ᱢᱤᱫ ᱦᱚᱲ, आपको छोड़ के कोई भी दूसरा व्यक्ति, ᱩᱱᱤ ᱫᱚ ᱟᱢ ᱨᱮ ᱟᱰᱮ ᱯᱟᱥᱮ ᱨᱮ ᱠᱟᱱᱟ᱾ वो आपके पड़ोसी है। ᱚᱱᱟ ᱫᱚ ᱠᱟᱹᱭ ᱠᱟᱱᱟ᱾ वो तो पाप है। ᱠᱟᱹᱭ ᱨᱮᱭᱟᱜ ᱠᱩᱲᱟᱹᱭ ᱫᱚ ᱜᱩᱡᱩᱜ ᱠᱟᱱᱟ᱾ और पाप का परिणाम मृत्यु है। ᱠᱟᱹᱭ ᱨᱮᱭᱟᱜ ᱠᱩᱲᱟᱹᱭ ᱫᱚ ᱫᱩᱠ ᱠᱟᱱᱟ᱾ पाप का परिणाम दुख है। ᱠᱟᱹᱭ ᱨᱮᱭᱟᱜ ᱠᱩᱲᱟᱹᱭ ᱫᱚ ᱚᱥᱟᱱᱛᱤ ᱠᱟᱱᱟ᱾ पाप का परिणाम एक अशांति है। ᱠᱟᱹᱭ ᱨᱮᱭᱟᱜ ᱠᱩᱲᱟᱹᱭ ᱫᱚ ᱱᱚᱥᱴᱚᱜ ᱠᱟᱱᱟ᱾ पाप का परिणाम नष्ट होने जैसा है। ᱦᱟᱞᱮᱞᱩᱭᱟ᱾ ᱦᱟᱞᱮᱞᱩᱭᱟ᱾ ᱟᱨ ᱩᱱᱠᱩ ᱡᱩᱣᱟᱹᱱ ᱠᱚ ᱟᱭᱢᱟ ᱰᱷᱮᱨ ᱯᱟᱥᱮᱡ 10 ᱡᱚᱱ ᱜᱟᱱ ᱡᱩᱣᱟᱹᱱ ᱠᱚ ᱮᱠᱮᱱ ᱵᱟᱨᱭᱟ ᱠᱟᱛᱷᱟ ᱪᱮᱛᱟᱱ ᱨᱮᱠᱚ ᱞᱟᱹᱭ ᱠᱮᱫᱟ ᱠᱚ᱾ आज तो बहुत सारे जवान जो लड़के लड़की थे, केवल दो ही वचन पर उन्होंने ज्यादा बोला। ᱵᱟᱨᱭᱟ ᱵᱤᱥᱚᱭ ᱨᱮ᱾ दो विषय में उन्होंने बोला। ᱪᱮᱫᱟᱜ ᱵᱟᱨᱭᱟ ᱵᱤᱥᱚᱭ ᱨᱮᱜᱮ ᱩᱱᱟᱹᱜ ᱰᱷᱮᱨ 10 ᱡᱚᱱ ᱦᱚᱲ ᱛᱮᱠᱚ ᱨᱚᱲ ᱠᱮᱫᱟ? क्यों दो ही विषय में इतने 10 व्यक्ति बोले ऐसे? ᱡᱮᱢᱚᱱ ᱚᱱᱟ ᱠᱟᱛᱷᱟ ᱜᱮ ᱵᱟᱨᱮ ᱵᱟᱨ ᱟᱵᱚᱣᱟᱜ ᱞᱩᱛᱩᱨ ᱨᱮ ᱦᱤᱡᱩᱜ᱾ ताकि वही बात हमारे कान में बार बार आते रहे। ᱟᱭᱢᱟ ᱫᱷᱚᱢ ᱮᱢ ᱟᱸᱡᱚᱢ ᱞᱮᱠᱷᱟᱡ ᱡᱮᱢᱚᱱ ᱚᱱᱟᱢ ᱵᱩᱡᱷᱟᱹᱣ᱾ बहुत बार सुनने के बाद ताकि उस चीज को आप समझ सकें। ᱢᱤᱫᱴᱮᱱ ᱵᱤᱥᱚᱭ ᱠᱚ ᱞᱟᱹᱭ ᱠᱮᱫᱟ, ᱚᱱᱟ ᱵᱟᱱᱟᱨ ᱜᱮ ᱦᱩᱠᱩᱢ ᱠᱟᱱᱟ᱾ जो दो विषय उन्होंने बोला, दोनों ही एक आज्ञा है। ᱢᱤᱫᱴᱮᱡ ᱦᱩᱠᱩᱢ ᱫᱚ ᱠᱟᱱᱟ ᱟᱞᱚᱢ ᱪᱤᱠᱟᱹᱭᱟ, ᱚᱱᱟ ᱨᱮᱭᱟᱜ ᱦᱩᱠᱩᱢ ᱛᱟᱦᱮᱸ ᱠᱟᱱᱟ᱾ एक आज्ञा है आपको नहीं करने का। ᱟᱨ ᱢᱤᱫᱴᱮᱡ ᱦᱩᱠᱩᱢ ᱫᱚ ᱛᱟᱦᱮᱸ ᱠᱟᱱᱟ ᱚᱱᱟ ᱪᱤᱠᱟᱹᱭ ᱢᱮ᱾ और एक आज्ञा है जो आपको करना है। ᱢᱤᱫᱴᱮᱡ ᱦᱩᱠᱩᱢ ᱫᱚ ᱛᱟᱦᱮᱸ ᱠᱟᱱᱟ, ᱚᱱᱟ ᱡᱩᱫᱤᱢ ᱪᱤᱠᱟᱹᱭ ᱞᱮᱠᱷᱟᱱ ᱤᱥᱚᱨᱟᱜ ᱨᱟᱡᱽ ᱨᱮ ᱵᱟᱢ ᱪᱟᱞᱟᱣ ᱫᱟᱲᱮᱭᱟᱜᱼᱟ᱾ एक हुकुम, आज्ञा ये था कि अगर उस काम को करेंगे तो परमेश्वर के राज में नहीं जा पाएंगे। ᱟᱨ ᱢᱤᱫᱴᱮᱡ ᱦᱩᱠᱩᱢ ᱫᱚ ᱛᱟᱦᱮᱸ ᱠᱟᱱᱟ, ᱚᱱᱟ ᱵᱟᱢ ᱪᱤᱠᱟᱹ ᱞᱮᱠᱷᱟᱱ ᱟᱢ ᱨᱮᱫᱚ ᱤᱥᱚᱨ ᱵᱟᱹᱱᱩᱭᱟ᱾ और दूसरा आज्ञा ये था कि आप अगर वो नहीं करेंगे तो परमेश्वर आप में नहीं है। Hallelujah. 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 ᱵᱩᱡᱷᱟᱹᱣ ᱞᱮᱫᱟ ᱵᱚᱱ, ᱚᱱᱟ ᱟᱸᱡᱚᱢ ᱞᱮᱫᱟ ᱵᱚᱱ ᱱᱩᱠᱩ ᱜᱤᱫᱽᱨᱟᱹ ᱠᱚ ᱞᱟᱹᱭ ᱥᱚᱢᱚᱭ᱾ जब उन्होंने बोला तो हमने सुना। ᱞᱩᱛᱩᱨ ᱵᱚᱱ ᱟᱹᱜᱩ ᱛᱚᱨᱟᱣ ᱟᱠᱟᱫ ᱜᱮᱭᱟ᱾ क्या हमने कान को लाया है? ᱟᱹᱜᱩ ᱜᱮ᱾ ᱟᱸᱡᱚᱢ ᱠᱮᱫᱟ ᱵᱚᱱ᱾ क्या हमने सुना? ᱪᱮᱫ ᱵᱚᱱ ᱟᱸᱡᱚᱢ ᱠᱮᱫᱟ? क्या से हमने सुना? ᱞᱩᱛᱩᱨ ᱨᱮ᱾ ᱱᱤᱛᱚᱜ ᱚᱠᱟ ᱴᱷᱮᱱ ᱢᱮᱱᱟᱜᱼᱟ ᱚᱱᱟ ᱠᱟᱛᱷᱟ ᱫᱚ? कहाँ है वो बात अभी? ᱵᱚᱦᱚᱜ ᱨᱮ᱾ ᱢᱚᱱ ᱨᱮ᱾ मन में। ᱵᱚᱦᱚᱜ ᱨᱮ ᱥᱮ ᱢᱚᱱ ᱨᱮ, ᱞᱟᱹᱭ ᱢᱮ᱾ सर में है या मन में है? ᱟᱸᱡᱚᱢ ᱛᱚᱨᱟ ᱚᱠᱟ ᱴᱷᱮᱱ ᱪᱟᱞᱟᱜ ᱠᱟᱱᱟ? सुनने के बाद कहाँ जाता है? ᱚᱠᱟᱨᱮ ᱪᱟᱞᱟᱜ ᱠᱟᱱᱟ? ᱞᱩᱛᱩᱨ ᱛᱮᱢᱟ ᱵᱚᱱ ᱟᱸᱡᱚᱢᱮᱫ ᱠᱟᱱ, ᱟᱸᱡᱚᱢ ᱛᱚᱨᱟ ᱚᱠᱟᱨᱮ ᱪᱟᱞᱟᱜ ᱠᱟᱱᱟ? ᱵᱚᱦᱚᱜ ᱨᱮ ᱪᱟᱞᱟᱜ ᱠᱟᱱᱟ᱾ कान में सुनने के बाद कहाँ जाता है? सर में। ᱤᱱᱟᱹ ᱠᱟᱛᱮ? उसके बाद मन। ᱴᱷᱤᱠ ᱜᱮᱭᱟ, ᱟᱹᱰᱤ ᱢᱚᱡᱽ ᱯᱮ ᱞᱟᱹᱭ ᱫᱟᱲᱮᱭᱟᱜ ᱠᱟᱱ᱾ बहुत अच्छे रीति से बोल पा रहे हो। ᱡᱟ ᱱᱚᱝᱠᱟ ᱡᱟᱹᱨᱩᱲ ᱵᱟᱹᱧ ᱵᱩᱡᱷᱟᱹᱣ ᱫᱟ, ᱟᱨᱦᱚᱸ ᱡᱟᱦᱟᱱᱟᱜ ᱤᱧ ᱞᱟᱹᱭ ᱵᱚᱱᱟ ᱱᱚᱣᱟ ᱨᱮᱭᱟᱜ᱾ ऐसा समझता हूँ कि ताकि इस विषय में और कुछ ना बोलूँ मैं। ᱢᱮᱱᱠᱷᱟᱱ ᱯᱟᱥᱮ ᱯᱮ ᱫᱤᱱ ᱛᱟᱭᱚᱢ ᱤᱧ ᱠᱩᱞᱤ ᱞᱮᱯᱮ ᱠᱷᱟᱱ? अगर मैं 3 दिन बाद आप लोग से पूछूं तो? ᱵᱟᱹᱧ ᱧᱟᱢᱟ ᱯᱟᱥᱮ᱾ शायद मुझे नहीं मिलेगा। ᱪᱮᱫ ᱠᱚ ᱵᱟᱝ ᱠᱚ ᱞᱟᱹᱭ ᱞᱮᱫᱟ? क्या बातों को मालूम नहीं उन्होंने बताया था। ᱦᱮᱸ, ᱦᱮᱸ, 10 ᱡᱚᱱ ᱜᱟᱱ ᱠᱚ ᱞᱟᱹᱭ ᱞᱮᱫᱟ᱾ हाँ, 10 व्यक्ति ने बोला था। ᱢᱮᱱᱠᱷᱟᱱ ᱪᱮᱫ ᱠᱚ ᱵᱟᱝ ᱠᱚ ᱞᱟᱹᱭ ᱞᱮᱫ? लेकिन मालूम नहीं क्या बोले थे वो लोग। ᱵᱟᱹᱧ ᱫᱤᱥᱟᱹᱭᱮᱫᱟ ᱟᱹᱰᱤ ᱢᱚᱡᱽ᱾ मुझे तो ठीक से याद नहीं है। ᱯᱩᱱ ᱫᱤᱱ ᱤᱧ ᱠᱩᱞᱤ ᱞᱮᱵᱚᱱ ᱠᱷᱟᱱ? चौथे नंबर दिन में अगर पूछूं तो? ᱪᱮᱫ ᱜᱮ ᱵᱟᱹᱱᱩᱜᱼᱟ᱾ कुछ भी नहीं रहेगा। ᱟᱢ, ᱢᱚᱬᱮ ᱛᱩᱨᱩᱭ ᱫᱤᱱ ᱨᱮ ᱟᱨᱦᱚᱸᱧ ᱠᱩᱞᱤ ᱞᱮᱵᱚᱱ ᱠᱷᱟᱱ ᱦᱮᱸᱫᱟ᱾ ᱦᱮᱸ, ᱢᱟᱥᱮ ᱞᱟᱹᱭ ᱫᱚᱦᱲᱟ ᱞᱮᱢ᱾ 5 और 6 नंबर दिन में अगर मैं पूछूं तो आप लोग बोलेंगे, "पास्टर जी, फिर से बताइए हमें।" ᱤᱥᱚᱨᱟᱜ ᱠᱟᱛᱷᱟ ᱥᱮᱫ ᱪᱟᱞᱟᱜ ᱞᱟᱦᱟᱨᱮ ᱛᱷᱚᱲᱟ ᱜᱟᱱᱤᱧ ᱪᱮᱫ ᱵᱚᱱᱟ᱾ परमेश्वर के वचन में जाने से पहले थोड़ा मैं सिखाना चाहूंगा। ᱡᱤᱥᱩ ᱢᱟᱹᱥᱤ ᱚᱠᱛᱮ ᱨᱮᱦᱚᱸ ᱚᱱᱟ ᱜᱮ ᱛᱟᱦᱮᱸ ᱠᱟᱱᱟ᱾ यीशु मसीह के वक्त में भी वैसा ही था। ᱤᱝᱞᱤᱥ ᱛᱮᱠᱚ ᱢᱮᱱᱟ ᱴᱤᱪᱤᱝ, ᱯᱨᱤᱪᱤᱝ ᱟᱨ ᱦᱤᱞᱤᱝ᱾ इंग्लिश में बोलते हैं टीचिंग, प्रीचिंग एंड हीलिंग। ᱡᱤᱥᱩ ᱢᱟᱹᱥᱤ ᱚᱱᱟᱭ ᱠᱟᱹᱢᱤᱭᱮᱫ ᱛᱟᱦᱮᱸᱫ ᱡᱚᱛᱚ ᱚᱠᱛᱮ ᱨᱮᱜᱮ᱾ यीशु मसीह ये तीन काम को करते थे हर समय। ᱛᱟᱨ ᱢᱟᱱᱮ ᱪᱮᱫ ᱟᱠᱚ ᱠᱟᱱ ᱛᱟᱦᱮᱸᱫ ᱟᱭ, ᱯᱨᱚᱪᱟᱨ ᱮᱫ ᱠᱟᱱ ᱛᱟᱦᱮᱸᱫ ᱟᱨ ᱤᱱᱟᱹ ᱠᱟᱛᱮ ᱵᱩᱜᱤᱭᱮᱫ ᱠᱚ ᱛᱟᱦᱮᱸᱫ ᱢᱩᱪᱟᱹᱫ ᱨᱮ, ᱟᱨ ᱢᱟ ᱪᱟᱞᱟᱜ ᱯᱮ᱾ शिक्षा देते थे और प्रचार करते थे और अंत में वो चंगाई करते थे और बोलते थे, "आप लोग जाओ।" ᱟᱨ ᱛᱮᱦᱮᱧ ᱚᱱᱟ ᱜᱮ ᱛᱷᱚᱲᱟ ᱞᱤᱧ ᱪᱮᱫ ᱵᱚᱱᱟ᱾ उस बातों को ही मैं सिखाना चाहूंगा आज। ᱯᱨᱚᱪᱟᱨ ᱞᱟᱦᱟᱨᱮ᱾ प्रचार करने से पहले। ᱪᱮᱫ ᱯᱮ᱾ आप लोग सीखिए। ᱛᱮᱦᱮᱧ ᱡᱩᱫᱤ ᱯᱮ ᱪᱮᱫ ᱞᱮᱠᱷᱟᱱ, अगर आप लोग आज सीख लेंगे ᱛᱮᱦᱮᱧ ᱱᱚᱣᱟ ᱯᱮ ᱪᱮᱫ ᱞᱮᱠᱷᱟᱱ, अगर आप इसको सीख लेंगे आज, ᱵᱟᱯᱮ ᱦᱤᱲᱤᱧᱟ᱾ आप लोग नहीं भूलेंगे। 3 ᱫᱤᱱ ᱛᱟᱭᱚᱢ ᱦᱚᱸ ᱵᱟᱢ ᱦᱤᱲᱤᱧᱟ᱾ 3 दिन बाद भी आप नहीं भूलेंगे। ᱢᱤᱫ ᱦᱟᱯᱛᱟ ᱛᱟᱭᱚᱢ ᱦᱚᱸ ᱵᱟᱢ ᱦᱤᱲᱤᱧᱟ᱾ एक हफ्ते बाद भी नहीं भूलेंगे। ᱪᱟᱸᱫᱳ ᱫᱤᱱ ᱛᱟᱭᱚᱢ ᱦᱚᱸ ᱵᱟᱢ ᱦᱤᱲᱤᱧᱟ᱾ एक महीने बाद भी नहीं भूलेंगे। ᱟᱨ ᱟᱢ ᱴᱷᱮᱱ ᱛᱟᱦᱮᱱᱟ᱾ और आपके पास लगातार ᱟᱨ ᱤᱱᱟᱹ ᱠᱟᱛᱮ ᱟᱢ ᱴᱷᱮᱱ ᱠᱟᱹᱭ, ᱚᱱᱮ ᱥᱟᱨ ᱚᱠᱟᱴᱟᱜ ᱞᱟᱹᱭ ᱠᱮᱫ ᱯᱟᱯ᱾ और आपके पास जो पाप है, सर ने जो ᱟᱨ ᱚᱱᱟ ᱯᱟᱯ ᱦᱤᱡᱩᱜ ᱵᱚᱱᱫᱚᱜᱼᱟ᱾ और वो पाप आना बंद हो जाएगा। ᱵᱷᱚᱨ ᱧᱟᱢ ᱨᱮᱭᱟᱜ ᱛᱟᱹᱨᱤᱠᱟ ᱵᱟᱨᱭᱟ ᱞᱮᱠᱟᱛᱮ᱾ आशीष पाने का तरीका दो प्रकार का है। ᱟᱵᱚ ᱵᱷᱚᱨ ᱡᱩᱫᱤ ᱵᱚᱱ ᱧᱟᱢ ᱠᱷᱟᱡ, अगर हमें आशीष चाहिए तो ᱵᱟᱨ ᱞᱮᱠᱟᱛᱮ᱾ दो प्रकार के। ᱞᱟᱹᱭ ᱵᱚᱱᱤᱧ ᱱᱟᱦᱟᱜ᱾ अभी मैं बताना चाहूंगा। ᱵᱟᱨ ᱫᱷᱟᱨᱟᱛᱮ ᱟᱵᱚ ᱵᱷᱚᱨ ᱵᱚᱱ ᱧᱟᱢᱟ᱾ दो प्रकार से हम आशीष को पा सकते हैं। ᱪᱚᱞᱚᱧ ᱞᱟᱹᱭ ᱵᱚᱱᱟ, ᱪᱮᱫ ᱞᱮᱠᱟ, ᱪᱤᱠᱟᱛᱮ ᱟᱢ ᱵᱟᱢ ᱦᱤᱲᱤᱧᱟ? मैं बताना चाहूंगा किस प्रकार आप वो नहीं भूलेंगे। ᱛᱤᱨᱮ ᱤᱥᱚᱨᱟᱜ ᱠᱟᱛᱷᱟ ᱟᱵᱚ ᱵᱚᱱ ᱟᱸᱡᱚᱢ ᱫᱟ, जब हम परमेश्वर के वचन को सुनते हैं, ᱞᱩᱛᱩᱨ ᱛᱮᱵᱚᱱ ᱟᱸᱡᱚᱢ ᱫᱟ, कान से हम सुनते हैं, ᱟᱨ ᱚᱱᱟ ᱵᱚᱦᱚᱜ ᱨᱮ ᱦᱤᱡᱩᱜ ᱠᱟᱱᱟ᱾ वो सर में चला जाता है। ᱱᱚᱣᱟ ᱫᱚ ᱤᱝᱞᱤᱥ ᱛᱮᱠᱚ ᱢᱮᱱᱟ ᱢᱮᱢᱳᱨᱤ, ᱱᱚᱰᱮ ᱟᱵᱚ ᱢᱮᱱᱟᱜ ᱛᱟᱵᱚᱱᱟ᱾ ᱦᱚᱲ ᱛᱮᱫᱚ ᱪᱮᱫ ᱠᱚ ᱢᱮᱛᱟᱜᱼᱟ? ᱦᱟᱛᱟᱝ ᱥᱮᱫ᱾ ᱦᱟᱛᱟᱝ ᱫᱤᱥᱟᱹ ᱫᱚᱦᱚ ᱨᱮᱭᱟᱜ ᱢᱤᱫᱴᱮᱡ ᱫᱟᱲᱮ ᱟᱵᱚᱣᱟᱜ ᱢᱮᱱᱟᱜ ᱛᱟᱵᱚᱱᱟ ᱵᱚᱦᱚᱜ ᱨᱮ᱾ जो हम सर को बोलते हैं, उसको हम ᱱᱚᱰᱮ ᱫᱚᱦᱚᱭᱟ, ᱢᱤᱫ ᱜᱷᱟᱹᱲᱤ ᱫᱚᱦᱚᱭᱟ᱾ इंग्लिश में मेमोरी बोलते हैं। वहाँ पे जो हम सुनते हैं, उस चीज को वहाँ रखा जाता है। ᱟᱫᱚ ᱛᱤᱨᱮᱵᱚᱱ ᱟᱸᱡᱚᱢᱟ, ᱚᱸᱰᱮ ᱦᱤᱡᱩᱜ ᱠᱟᱱᱟ᱾ जब हम सुनते हैं तो वहाँ पे आता है। ᱢᱮᱱᱠᱷᱟᱱ ᱱᱚᱰᱮ ᱫᱤᱥᱟᱹ ᱫᱚᱦᱚᱭ ᱞᱟᱹᱜᱤᱫ ᱫᱚ ᱛᱷᱚᱲᱟ ᱜᱟᱱ ᱥᱤᱢᱟᱹ ᱢᱮᱱᱟᱜᱼᱟ ᱱᱚᱰᱮ᱾ यहाँ जो याद रखने का कुछ एक सीमा है। ᱢᱳᱵᱟᱭᱤᱞ ᱨᱮ ᱡᱮᱢᱚᱱ ᱠᱤ ᱥᱮᱨᱮᱧ ᱮᱢ ᱰᱟᱣᱩᱱᱞᱳᱰᱟ, ᱵᱷᱤᱰᱤᱭᱳᱢ ᱰᱟᱣᱩᱱᱞᱳᱰᱟ, ᱚᱱᱟ ᱨᱮ ᱢᱤᱫᱴᱮᱡ ᱥᱤᱢᱟᱹ ᱢᱮᱱᱟᱜᱼᱟ, 100ᱴᱤ ᱵᱷᱤᱰᱤᱭᱳᱢ ᱫᱚᱦᱚ ᱫᱟᱲᱮᱭᱟᱜᱼᱟ, ᱱᱤᱱᱟᱹᱜ ᱡᱤᱞᱤᱧ ᱡᱤᱞᱤᱧ ᱡᱤᱞᱤᱧ, ᱚᱱᱠᱟ ᱢᱤᱫᱴᱮᱡ ᱥᱤᱢᱟᱹ ᱛᱟᱦᱮᱱᱟ᱾ मोबाइल में जैसे हम वीडियो को डाउनलोड करते हैं, गाने को डाउनलोड करते हैं, उसका भी एक सीमा होता है कि 100 गाना या 100 वीडियो हम ᱚᱱᱟ ᱠᱷᱚᱱ ᱡᱟᱹᱥᱛᱤ ᱫᱚ ᱵᱟᱝ ᱛᱟᱦᱮᱱᱟ᱾ तो उससे ज्यादा हम रख नहीं पाते हैं। ᱯᱮᱨᱮᱡ ᱞᱮᱱᱠᱷᱟᱱ ᱟᱵᱚᱣᱟᱜ ᱰᱤᱲᱢᱤ ᱦᱚᱸ ᱥᱤᱢᱟᱹ ᱢᱮᱱᱟᱜᱼᱟ ᱥᱮ ᱵᱟᱝ? ᱰᱤᱲᱢᱤ, ᱚᱲᱟᱜ ᱨᱮᱭᱟᱜ ᱰᱤᱲᱢᱤ᱾ हम लोग जहाँ धान रखते हैं, उसका भी एक सीमा रहता है। ᱵᱚᱥᱛᱟ ᱦᱚᱸ ᱥᱤᱢᱟᱹ᱾ और जो बस्ते में जो ᱰᱤᱲᱢᱤ ᱨᱮ ᱩᱵ ᱫᱟ, ᱩᱵ ᱫᱟ, ᱩᱵ ᱫᱟ, ᱯᱮᱨᱮᱡ ᱠᱟᱛᱮ ᱦᱚᱸ ᱩᱵ ᱫᱟ ᱛᱟᱦᱮᱱᱚᱜ ᱜᱮᱭᱟ᱾ अगर हम चावल के उसमें अगर डालते जाते हैं तो रहेगा। So, ᱛᱤᱱᱨᱮ ᱤᱥᱚᱨᱟᱜ ᱠᱟᱛᱷᱟ ᱵᱚᱱ ᱟᱸᱡᱚᱢ ᱫᱟ ᱟᱨ ᱚᱱᱟ ᱠᱟᱛᱷᱟ ᱱᱚᱰᱮ ᱢᱚᱛᱚ ᱜᱮ ᱡᱩᱫᱤ ᱵᱚᱱ ᱫᱚᱦᱚ ᱠᱟᱜ ᱠᱷᱟᱱ, ᱛᱚᱵᱮ ᱚᱱᱟ ᱠᱟᱛᱷᱟ ᱫᱚ ᱟᱫᱚᱜ ᱜᱮᱭᱟ᱾ और जब हम परमेश्वर के वचन को सुनते हैं और केवल अपने सर में या मेमोरी में रखते हैं, तो वो बात तो चला जाएगा, खत्म हो ᱟᱨ ᱱᱚᱰᱮ ᱠᱷᱚᱡ ᱤᱥᱚᱨᱟᱜ ᱠᱟᱛᱷᱟ ᱚᱱᱟ ᱟᱫ ᱞᱮᱱᱠᱷᱟᱱ ᱛᱟᱭᱚᱢ ᱛᱮᱫᱚ ᱟᱢ ᱫᱚᱢ ᱠᱟᱹᱭᱟ, ᱟᱞᱜᱟ ᱛᱮᱢ ᱠᱟᱹᱭ ᱜᱚᱫᱟ, ᱯᱟᱯ ᱜᱚᱫᱟᱢ᱾ और जब यहाँ से जब हमारा परमेश्वर का वचन चला जाएगा, तो आप जल्द में ही पाप कर पाएंगे। ᱟᱭᱢᱟ ᱫᱚᱢ ᱚᱠᱟᱴᱟᱜ ᱡᱤᱱᱤᱥ ᱵᱟᱝ ᱪᱤᱠᱟᱹᱭᱮᱢ ᱢᱮᱱᱟ, ᱚᱱᱟ ᱜᱮ, ᱚᱱᱟ ᱫᱚᱢ ᱪᱤᱠᱟᱹᱭᱟ᱾ ᱟᱨ ᱚᱠᱟᱴᱟᱜ ᱡᱤᱱᱤᱥ ᱫᱚ ᱪᱤᱠᱟᱹᱭᱮᱢ ᱢᱮᱱᱟ ᱟᱨ ᱚᱱᱟ ᱫᱚ ᱵᱟᱢ ᱪᱤᱠᱟᱹᱭᱟ᱾ ᱟᱵᱚ ᱛᱩᱞᱩᱡ ᱦᱩᱭᱩᱜᱼᱟ᱾ अगर ऐसा होता है तो हम लोग क्या करेंगे? जो चीज को हम करना नहीं चाहते हैं, वो हम जल्दबाजी में कर देंगे, और जो चीज हम करना चाहते हैं, वो हम सोचने पर भी नहीं कर पाएंगे। ᱟᱭᱢᱟ ᱫᱚᱢ ᱢᱮᱱᱟ, "ᱤᱧ ᱫᱚ ᱱᱚᱣᱟ ᱫᱚ ᱵᱟᱹᱧ ᱱᱚᱝᱠᱟᱭᱟ, ᱱᱚᱝᱠᱟ ᱫᱚ ᱵᱟᱹᱧ ᱨᱚᱲᱟ, ᱱᱚᱝᱠᱟ ᱫᱚ ᱵᱟᱹᱧ ᱵᱮᱵᱚᱦᱟᱨᱟ, ᱱᱚᱝᱠᱟ ᱫᱚ ᱵᱟᱹᱧ ᱠᱟᱹᱢᱤᱭᱟ᱾" ᱟᱭᱢᱟ ᱫᱚᱢᱮᱢ ᱚᱱᱠᱟᱭᱟ, ᱢᱮᱱᱠᱷᱟᱱ ᱚᱱᱠᱟ ᱟᱢᱮᱢ ᱦᱩᱫᱤᱥᱚᱜᱼᱟ, ᱟᱢᱮᱢ ᱠᱷᱟᱹᱴᱤᱡ ᱜᱩᱨᱤᱡ ᱠᱟᱜᱼᱟ, ᱢᱮᱱᱠᱷᱟᱱ ᱚᱱᱟ ᱜᱮᱢ ᱪᱤᱠᱟᱹᱭᱟ᱾ बहुत समय आप सोचेंगे कि मैं इस प्रकार का व्यवहार या इस प्रकार का बात मैं मुंह से नहीं निकालूंगा, लेकिन क्या करेंगे, आप उसी चीज को फिर से दोहराएंगे। ᱟᱨ ᱟᱭᱢᱟ ᱫᱷᱚᱢ ᱱᱚᱝᱠᱟᱱᱟᱜ ᱢᱮᱱᱟᱜᱼᱟ, ᱱᱚᱣᱟᱧ ᱪᱤᱠᱟᱹᱭᱟ, ᱦᱟᱱᱟᱧ ᱪᱤᱠᱟᱹᱭᱟ, ᱦᱟᱱᱠᱟᱭᱟᱹᱧ, ᱱᱚᱝᱠᱟᱭᱟᱹᱧ, ᱦᱟᱱᱟᱧ ᱪᱤᱠᱟᱹᱭᱟ, ᱢᱮᱱᱠᱷᱟᱱ ᱚᱱᱟ ᱫᱚ ᱵᱟᱢ ᱚᱱᱠᱟᱭᱟ᱾ बहुत समय आप लोग सोचेंगे कि मैं इस चीज को करूंगा, उस चीज को करूंगा, लेकिन आप उस चीज को नहीं कर पाएंगे अंत में। ᱪᱮᱫᱟᱜ ᱵᱟᱢ ᱫᱟᱲᱮᱭᱟᱜ ᱠᱟᱱᱟ? क्यों आप नहीं कर पा रहे हैं इस चीज ᱚᱱᱟ ᱨᱮᱭᱟᱜ ᱠᱟᱨᱚᱱ ᱫᱚ ᱪᱮᱫ ᱠᱟᱱᱟ? इसका कारण क्या हो सकता है? ᱦᱟᱞᱮᱞᱩᱭᱟ᱾ ᱦᱟᱞᱮᱞᱩᱭᱟ᱾ ᱛᱚ ᱚᱱᱟ ᱨᱮᱭᱟᱜ ᱠᱟᱨᱚᱱ ᱫᱚ ᱱᱚᱣᱟ ᱠᱟᱱᱟ ᱛᱚᱵᱮ᱾ इसका कारण ये है प्यारो। ᱟᱵᱚ ᱴᱷᱮᱱ ᱫᱮᱱᱮ ᱵᱟᱱᱟᱨ ᱨᱮᱭᱟᱜ ᱦᱩᱠᱩᱢ ᱢᱮᱱᱟᱜᱼᱟ᱾ हमारे पास दो प्रकार का आज्ञा ᱢᱤᱫᱴᱮᱡ ᱫᱚ ᱪᱤᱠᱟᱭ ᱢᱮ, ᱢᱤᱫᱴᱮᱡ ᱫᱚ ᱟᱞᱚᱢ ᱪᱤᱠᱟᱭᱟ᱾ एक को कीजिए, एक को मत कीजिए। ᱟᱵᱚ ᱥᱚᱵ ᱥᱚᱢᱚᱭ ᱩᱞᱴᱟᱹᱣ ᱛᱮ ᱪᱟᱞᱟᱜ ᱦᱚᱲ ᱠᱟᱱᱟ ᱵᱚᱱ᱾ हम हमेशा उल्टा चलने वाले व्यक्ति हैं। ᱫᱷᱟᱹᱨᱛᱤ ᱨᱮᱱ ᱫᱚ ᱩᱞᱴᱟᱹᱣ ᱛᱮᱠᱚ ᱪᱟᱞᱟᱜᱼᱟ᱾ धरती के लोग जो उल्टा चाल चलते हैं। ᱩᱞᱴᱟᱹᱣ ᱜᱮᱵᱚᱱ ᱧᱮᱞᱟ᱾ उल्टी रीति से हम देखते हैं। ᱩᱞᱴᱟᱹᱣ ᱜᱮᱵᱚᱱ ᱪᱟᱞᱟᱜᱼᱟ᱾ वो उल्टा ही चाल ᱪᱮᱫ ᱞᱮᱠᱟ ᱩᱞᱴᱟᱹᱣ ᱛᱮᱠᱚ ᱪᱟᱞᱟᱜᱼᱟ? कैसे उल्टे चलते हैं? ᱚᱱᱠᱟ᱾ इस प्रकार से। ᱟᱫᱚ ᱦᱟᱱᱛᱮ ᱨᱮ ᱢᱮᱱᱟᱜ ᱠᱷᱟᱱ ᱩᱱᱤ ᱵᱟᱢ ᱠᱟᱲᱜᱩ ᱤᱫᱤᱭᱟ᱾ अगर पीछे वाला व्यक्ति को भी, उसके ऊपर भी चढ़ जाएंगे हम तो। ᱦᱟᱱᱛᱮ ᱚᱱᱠᱟ ᱜᱮ ᱩᱞᱴᱟᱹᱣ᱾ इसलिए इस प्रकार का उल्टा। ᱱᱩᱠᱩ ᱜᱤᱫᱽᱨᱟᱹ ᱠᱚ ᱯᱟᱲᱦᱟᱣ ᱟᱸᱡᱚᱢᱟᱜ ᱵᱚᱱᱟ, ᱱᱚᱣᱟ ᱠᱚ, ᱱᱚᱣᱟ ᱠᱚ ᱟᱞᱚᱯᱮ ᱪᱤᱠᱟᱹᱭᱟ, ᱵᱟᱝᱠᱷᱟᱱ ᱥᱮᱨᱢᱟ ᱨᱟᱡᱽ ᱵᱟᱯᱮ ᱪᱟᱞᱟᱜᱼᱟ᱾ ᱟᱨ ᱚᱱᱟ ᱜᱮ ᱟᱵᱚ ᱵᱚᱱ ᱪᱤᱠᱟᱹᱭᱟ, ᱚᱱᱟ ᱜᱮ᱾ ᱟᱨ ᱡᱮᱢᱚᱱ ᱥᱮᱨᱢᱟ ᱨᱟᱡᱽ ᱟᱞᱚᱢ ᱪᱟᱞᱟᱜᱼᱟ, ᱡᱮᱢᱚᱱ ᱩᱞᱴᱟᱹ᱾ जैसे बच्चों ने पढ़ा अभी, उस चीज को मत कीजिए, ऐसा मत कीजिए, लेकिन उसी चीज को हम करते हैं, दोहराते हैं। ᱥᱟᱨ ᱮ ᱞᱟᱹᱭ ᱠᱮᱫᱟ, ᱱᱚᱣᱟᱢ ᱪᱤᱠᱟ ᱞᱮᱠᱷᱟᱱ ᱫᱚ ᱯᱟᱯ, ᱟᱨ ᱯᱟᱯ ᱞᱮᱠᱷᱟᱱ ᱫᱚ ᱜᱩᱡᱩᱜ, ᱟᱨ ᱚᱱᱟ ᱜᱮᱵᱚᱱ ᱪᱤᱠᱟᱭᱟ ᱱᱟᱦᱟᱜ᱾ सर ने बोला, ये करने से तो पाप होगा और पाप का परिणाम मृत्यु होगा, लेकिन उसी चीज को हम लोग फिर से दोहराएंगे। ᱱᱤᱛᱚᱜ ᱫᱚ ᱚᱱᱟ ᱵᱚᱱ ᱪᱮᱫᱟ, ᱪᱮᱫ ᱞᱮᱠᱟᱛᱮ ᱚᱠᱟᱴᱟᱜ ᱵᱟᱝ ᱪᱤᱠᱟᱭ ᱦᱩᱭᱩᱜᱼᱟ, ᱚᱱᱟ ᱡᱮᱢᱚᱱ ᱟᱞᱚᱢ ᱪᱤᱠᱟᱭ᱾ अभी इस रीति से हम इस चीज को सीखेंगे, ताकि जिस चीज को ना करना हो, उस चीज को हम ना ही करें। ᱦᱟᱞᱮᱞᱩᱭᱟ᱾ Hallelujah. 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 ᱵᱷᱚᱨ ᱚᱱᱟ ᱞᱮᱠᱟ ᱛᱮᱜᱮ ᱦᱤᱡᱩᱜᱼᱟ, ᱢᱤᱫᱴᱮᱡ ᱫᱚ ᱪᱮᱠᱟᱭ ᱥᱮᱫ ᱛᱮ ᱵᱷᱚᱨ ᱦᱤᱡᱩᱜᱼᱟ᱾ आशीष उस प्रकार से आता है, एक जो है, जो करने के वजह से आशीष आता है। ᱟᱨ ᱢᱤᱫᱴᱮᱡ ᱫᱚ ᱵᱟᱢ ᱪᱤᱠᱟᱹ ᱥᱮᱫ ᱛᱮ ᱦᱤᱡᱩᱜᱼᱟ᱾ और एक जो है, नहीं करने के वजह से आशीष आ सकता है। ᱟᱨᱦᱚᱸ ᱢᱤᱫᱴᱮᱡ ᱤᱧ ᱞᱟᱹᱭ ᱵᱚᱱᱟ᱾ और एक बताना चाहूंगा। ᱵᱷᱚᱨ ᱫᱚ ᱟᱵᱚ ᱵᱚᱱ ᱧᱟᱢ ᱪᱩᱠᱟᱹᱣ ᱟᱠᱟᱜᱼᱟ᱾ आशीष हमें मिल चुका है। ᱢᱮᱱᱠᱷᱟᱱ ᱚᱱᱟ ᱟᱢ ᱵᱟᱢ ᱞᱟᱲᱪᱟᱲ ᱫᱟᱲᱮᱭᱟᱜ ᱠᱟᱱᱟ᱾ लेकिन उसको हम इस्तेमाल नहीं कर पा रहे हैं। ᱚᱱᱟ ᱤᱭᱟᱹᱛᱮ ᱟᱢ ᱵᱟᱢ ᱞᱟᱲᱪᱟᱲ ᱫᱟᱲᱮᱭᱟᱜ ᱠᱟᱱᱟ᱾ इसीलिए आप इस्तेमाल नहीं कर पा रहे हैं। ᱟᱢ ᱩᱞᱴᱟᱹᱢ ᱪᱟᱞᱟᱜ ᱠᱟᱱ ᱠᱷᱟᱹᱛᱤᱨ᱾ क्योंकि आप उल्टा चाल चल रहे हैं। ᱵᱟᱭᱵᱮᱞ ᱮ ᱢᱮᱱᱫᱟ, ᱟᱵᱚ ᱫᱚ ᱡᱚᱛᱚ ᱞᱮᱠᱟᱱᱟᱜ ᱵᱷᱚᱨ ᱵᱚᱱ ᱧᱟᱢ ᱥᱟᱹᱛ ᱟᱠᱟᱜᱼᱟ᱾ बाइबल बताती है कि हमें हर प्रकार का आशीष मिल चुका है। ᱪᱮᱠᱟᱣ ᱟᱠᱟᱜ ᱵᱚᱱ? क्या हुआ है? हमें मिल चुका है। ᱟᱵᱚ ᱵᱚᱱ ᱧᱟᱢ ᱪᱩᱠᱟᱹᱣ ᱟᱠᱟᱜᱼᱟ, ᱦᱮᱡ ᱪᱩᱠᱟᱹᱣ ᱟᱠᱟᱱᱟ ᱵᱷᱚᱨ ᱫᱚ᱾ हम पा चुके हैं, हमारे पास आ चुका है। ᱟᱢ ᱠᱷᱚᱡᱚᱜ ᱨᱮᱭᱟᱜ ᱡᱟᱹᱨᱩᱲ ᱵᱟᱹᱱᱩᱜᱼᱟ᱾ आपको मांगने का जरूरी नहीं है। ᱮᱠᱮᱱ ᱵᱟᱨᱭᱟ ᱡᱤᱱᱤᱥ ᱟᱵᱚ ᱵᱚᱱ ᱡᱩᱛ ᱥᱮᱫ ᱞᱮᱠᱟ ᱛᱮᱜᱮ ᱚᱱᱟ ᱟᱢᱮᱢ ᱞᱟᱲᱪᱟᱲ ᱫᱟᱲᱮᱭᱟᱜᱼᱟ ᱛᱟᱭᱚᱢ ᱛᱮ᱾ केवल दो ही चीजों को ठीक करने की वजह से हम उस चीज का इस्तेमाल कर सकते हैं। ᱢᱤᱫᱴᱮᱡ ᱪᱮᱠᱟᱭ ᱢᱮ ᱟᱨ ᱢᱤᱫᱴᱮᱡ ᱟᱞᱚᱢ ᱪᱮᱠᱟᱭᱟ᱾ एक को कीजिए, एक को मत कीजिए। ᱟᱨ ᱚᱱᱮ ᱚᱸᱰᱮ ᱜᱮ ᱟᱵᱚ ᱵᱚᱱ ᱟᱴᱠᱟᱜ ᱠᱟᱱᱟ᱾ और उसमें ही हम अटक जाते हैं। ᱡᱚᱛᱚ ᱞᱮᱠᱟᱱᱟᱜ ᱵᱷᱚᱨ᱾ सब प्रकार के आशीष। ᱵᱟᱝ ᱫᱚ ᱥᱮᱨᱢᱟ ᱨᱮᱭᱟᱜ, ᱵᱟᱝ ᱫᱚ ᱫᱷᱟᱹᱨᱛᱤ ᱨᱮᱭᱟᱜ᱾ चाहे वो आसमान का हो या धरती का हो। ᱥᱮᱨᱢᱟ ᱨᱮᱭᱟᱜ ᱜᱮ, ᱫᱷᱟᱹᱨᱛᱤ ᱨᱮᱭᱟᱜ, ᱪᱮᱫ ᱞᱮᱠᱟᱧ ᱢᱮᱱ ᱠᱮᱭᱟ, ᱫᱷᱟᱹᱨᱛᱤ ᱨᱮᱭᱟᱜ, ᱥᱮᱨᱢᱟ ᱨᱮᱭᱟᱜ ᱯᱨᱚᱛᱤᱨᱩᱯ ᱜᱮ ᱫᱷᱟᱹᱨᱛᱤ ᱠᱟᱱᱟ, ᱫᱷᱟᱹᱨᱛᱤ ᱨᱮᱭᱟᱜ ᱠᱟᱱᱟ, ᱱᱚᱣᱟ ᱨᱮᱭᱟᱜ ᱥᱟᱹᱨᱤᱭᱟᱜ ᱜᱮ ᱥᱮᱨᱢᱟ ᱨᱮᱭᱟᱜ ᱠᱟᱱᱟ᱾ जो धरती के आशीष, ᱯᱨᱚᱛᱤᱨᱩᱯ, ᱯᱨᱚᱛᱤᱨᱩᱯ᱾ धरती नहीं, प्रतिरूप। ᱥᱮᱨᱢᱟ ᱨᱮᱭᱟᱜ ᱜᱮ ᱫᱷᱟᱹᱨᱛᱤ ᱨᱮᱭᱟᱜ ᱠᱟᱱᱟ ᱟᱨ ᱫᱷᱟᱹᱨᱛᱤ ᱨᱮᱭᱟᱜ ᱥᱟᱹᱨᱤᱭᱟᱜ ᱛᱮᱫᱚ ᱥᱮᱨᱢᱟ ᱨᱮᱭᱟᱜ᱾ जो आशीष जो हमें धरती में मिलता है, वो स्वर्ग राज का आशीष का प्रतिरूप है, और जो धरती में जो हमें मिलता है, वो स्वर्ग राज का एक झलक है। ᱤᱭᱟᱹ, ᱫᱷᱟᱹᱨᱛᱤ ᱨᱮᱭᱟᱜ ᱟᱜ ᱥᱟᱹᱨᱤᱭᱟᱜ ᱫᱚ ᱥᱮᱨᱢᱟ ᱨᱮ᱾ धरती का असलियत असलियत, हाँ। स्वर्ग में। ᱤᱧ ᱦᱚᱸ ᱟᱹᱰᱤ ᱠᱚᱥᱴᱚ ᱠᱟᱛᱮ ᱜᱮ ᱱᱚᱣᱟ ᱠᱟᱛᱷᱟ ᱞᱟᱹᱭ ᱞᱟᱹᱜᱤᱫ ᱤᱧ ᱠᱩᱨᱩᱢᱩᱴᱩᱭᱮᱫᱟ, ᱤᱧᱟᱹᱜ ᱢᱚᱱ ᱨᱮᱭᱟᱜ ᱠᱟᱛᱷᱟ᱾ बहुत मुश्किल से मैं अपने मन के बातों को प्रकट कर रहा हूँ। ᱱᱚᱣᱟ ᱵᱷᱟᱸᱜᱟᱣ ᱠᱟᱛᱮ ᱜᱮ ᱯᱮ ᱵᱩᱡᱷᱟᱹᱣ ᱫᱟᱲᱮᱭᱟᱜᱼᱟ᱾ इसको तोड़ के ही आप लोग समझ सकते हैं। ᱟᱵᱚ ᱡᱮ ᱱᱚᱰᱮ ᱵᱚᱱ ᱦᱩᱫᱤᱥᱮᱫ ᱠᱟᱱ, ᱩᱱᱤ ᱫᱚ ᱤᱧ ᱡᱟᱶᱟᱭ ᱠᱟᱱᱟ, ᱩᱱᱤ ᱫᱚ ᱤᱧ ᱵᱟᱹᱦᱩ ᱠᱟᱱᱟᱭ, ᱱᱚᱣᱟ ᱨᱮᱭᱟᱜ ᱥᱟᱹᱨᱤᱭᱟᱜ ᱫᱚ ᱥᱮᱨᱢᱟ ᱨᱮ ᱠᱟᱱᱟ, ᱚᱱᱟ ᱥᱟᱹᱨᱤᱭᱟᱜ ᱛᱮ᱾ और यहाँ जो हम समझ रहे हैं कि ये हमारा पति है, ये हमारा पत्नी है, ᱫᱷᱟᱹᱨᱛᱤ ᱨᱮ ᱚᱠᱟᱴᱟᱜ ᱢᱮᱱᱟᱜᱼᱟ, ᱚᱱᱟ ᱨᱮᱭᱟᱜ ᱥᱟᱹᱨᱤᱭᱟᱜ ᱛᱮᱫᱚ ᱥᱮᱨᱢᱟ ᱨᱮ ᱠᱟᱱᱟ᱾ और जो धरती में जो हम देख पा रहे हैं, उसका असलियत तो स्वर्ग राज में है। ᱟᱞᱮ ᱫᱚ ᱱᱩᱭ ᱛᱟᱞᱮ ᱵᱟᱵᱟ ᱟᱨ ᱜᱚᱜᱚ ᱟᱨ ᱟᱞᱮ ᱫᱚ ᱜᱤᱫᱽᱨᱟᱹ ᱠᱚ ᱜᱷᱟᱨᱚᱸᱡᱽ ᱨᱮᱱ ᱠᱟᱱᱟᱞᱮ᱾ ᱱᱚᱣᱟ ᱨᱮᱭᱟᱜ ᱦᱚᱸ ᱥᱟᱹᱨᱤᱭᱟᱜ ᱛᱮᱫᱚ ᱥᱮᱨᱢᱟ ᱨᱮ ᱠᱟᱱᱟ᱾ ᱱᱚᱣᱟ ᱫᱚ ᱛᱷᱚᱲᱟ ᱥᱚᱢᱚᱭ ᱨᱮ ᱢᱤᱫᱴᱮᱱ ᱱᱟᱢᱩᱱᱟ ᱠᱟᱱ ᱛᱟᱵᱚᱱᱟ᱾ ये हमारे पिता है, ये हमारे माता है और हम उनके बच्चे हैं। इसका असलियत हमें स्वर्ग राज में मिलेगा। ᱟᱨ ᱱᱚᱣᱟ ᱫᱚ ᱟᱞᱮᱭᱟᱜ ᱚᱲᱟᱜ ᱠᱟᱱ ᱛᱟᱞᱮᱭᱟ, ᱟᱹᱰᱤ ᱢᱚᱡᱽ ᱚᱲᱟᱜ᱾ ᱪᱮ ᱱᱚᱣᱟ ᱚᱲᱟᱜ ᱱᱚᱰᱮ ᱫᱚ ᱛᱷᱚᱲᱟ ᱠᱷᱟᱹᱞᱤ ᱚᱲᱟᱜ ᱨᱮᱭᱟᱜ ᱡᱷᱟᱞᱟᱠ, ᱥᱟᱹᱨᱤ ᱚᱲᱟᱜ ᱛᱮᱫᱚ ᱦᱟᱸᱰᱮ ᱢᱮᱱᱟᱜᱼᱟ᱾ ये हमारा अच्छा घर है, बड़ा घर है, इसका असलियत तो हमें परमेश्वर का राज में मिलेगा। ᱡᱚᱛᱚᱣᱟᱜ ᱱᱚᱰᱮ ᱫᱷᱟᱹᱨᱛᱤ ᱨᱮ ᱢᱮᱱᱟᱜ, ᱚᱱᱟ ᱦᱟᱹᱠᱤᱠᱟᱛ ᱨᱮ, ᱥᱟᱹᱨᱤ ᱥᱟᱹᱨᱤ ᱨᱮ, ᱚᱨᱤᱡᱤᱱᱟᱞ ᱨᱮ ᱫᱚ ᱦᱟᱸᱰᱮ ᱵᱚᱱ ᱧᱟᱢᱟ᱾ ᱱᱚᱣᱟ ᱫᱚ ᱚᱨᱤᱡᱤᱱᱟᱞ ᱫᱚ ᱵᱟᱝ ᱠᱟᱱᱟ᱾ ᱚᱱᱟ ᱨᱮᱭᱟᱜ ᱱᱚᱝᱠᱟᱧ ᱢᱮᱱ ᱠᱮᱜᱼᱟ, ᱠᱷᱟᱹᱞᱤ ᱩᱢᱩᱞ ᱛᱮᱫ ᱠᱟᱱᱟ ᱫᱷᱟᱹᱨᱛᱤ ᱨᱮᱫᱚ᱾ जैसे हम धरती में जितने सारे हम देख पा रहे हैं, जो सब उदाहरण हमने बताया, उस चीज का जो असलियत जो है, ओरिजिनल कॉपी जो है, वो हमें स्वर्ग राज में दिखेगा। ᱦᱟᱞᱮᱞᱩᱭᱟ᱾ हालेलुया। ᱦᱟᱞᱮᱞᱩᱭᱟ᱾ ᱦᱟᱞᱮᱞᱩᱭᱟ᱾ ᱵᱩᱡᱷᱟᱹᱣᱮᱫ ᱠᱟᱱ ᱜᱮᱭᱟ ᱯᱮ? क्या आप लोग समझ रहे हैं? ᱥᱚ ᱫᱩᱞᱟᱹᱲᱤᱭᱟᱹ, ᱨᱚᱲ ᱨᱮᱭᱟᱜ ᱢᱚᱛᱞᱚᱵ ᱫᱚ ᱥᱮᱨᱢᱟ ᱨᱮᱭᱟᱜ ᱟᱨ ᱫᱷᱟᱹᱨᱛᱤ ᱨᱮᱭᱟᱜ ᱡᱚᱛᱚ ᱵᱷᱚᱨ ᱟᱵᱚ ᱫᱚᱵᱚᱱ ᱮᱢ ᱦᱚᱪᱚ ᱠᱟᱱᱟ᱾ प्यारो, बोलने का मतलब ये है, स्वर्ग और धरती का सारा आशीष हमें मिल चुका है। ᱦᱟᱞᱮᱞᱩᱭᱟ᱾ ᱦᱟᱞᱮᱞᱩᱭᱟ᱾ ᱡᱚᱛᱚ ᱵᱚᱱ ᱮᱢ ᱪᱩᱠᱟᱹᱣ ᱠᱟᱱᱟ᱾ सब हमें मिल चुका है। ᱢᱮᱱᱠᱷᱟᱱ ᱚᱱᱟ ᱩᱱᱨᱮᱢ ᱞᱟᱲᱪᱟᱲ ᱫᱟᱲᱮᱭᱟᱜᱼᱟ, ᱛᱤᱱᱨᱮ ᱞᱮᱠ ᱢᱟᱱᱮᱢ ᱦᱩᱭᱩᱜᱚᱜᱼᱟ᱾ उसको आप तब इस्तेमाल कर पाएंगे जब आप उनके लेखमान बनेंगे या उनके एलिजिबल बनेंगे। ᱱᱚᱝᱠᱟᱧ ᱵᱩᱡᱷᱟᱹᱣ ᱦᱚᱪᱚ ᱵᱚᱱᱟ᱾ योग्य बनेंगे, सॉरी, योग्य बनेंगे। ᱱᱚᱣᱟ ᱫᱷᱟᱨᱟ ᱛᱤᱧ ᱵᱩᱡᱷᱟᱹᱣ ᱦᱚᱪᱚ ᱵᱚᱱᱟ᱾ ᱢᱤᱫᱴᱮᱡ ᱜᱷᱟᱨᱚᱸᱡᱽ, ᱢᱤᱫᱴᱮᱡ ᱵᱟᱵᱟ ᱟᱹᱰᱤ ᱥᱚᱢᱯᱚᱛᱤ, ᱟᱹᱰᱤ ᱠᱤᱥᱟᱹᱬ, ᱥᱟᱱᱟᱢᱟᱜ ᱢᱮᱱᱟᱜ ᱛᱟᱭᱟ, ᱟᱨ ᱜᱷᱟᱨᱚᱸᱡᱽ ᱮ ᱪᱟᱞᱟᱣ ᱵᱟᱱᱟᱣ ᱮᱫᱟ᱾ ᱚᱱᱟ ᱜᱷᱟᱨᱚᱸᱡᱽ ᱨᱮᱱ ᱚᱫᱷᱤᱠᱟᱨᱤ ᱫᱚ ᱚᱠᱚᱭ ᱠᱚ ᱦᱩᱭᱩᱜᱼᱟ? ᱚᱱᱟ ᱥᱚᱢᱯᱚᱛᱤ ᱨᱮᱱ ᱚᱫᱷᱤᱠᱟᱨᱤ ᱫᱚ ᱚᱠᱚᱭ ᱠᱚ ᱦᱩᱭᱩᱜᱼᱟ? उदाहरण के रूप में ये बताना चाहूँगा, एक व्यक्ति है जो बहुत धन संपत्ति है उनका, तो उनके अधिकारी या उनके बाद में उनका धन संपत्ति का मालिक कौन होगा? ᱟᱨ ᱞᱟᱹᱭ ᱠᱮᱫᱟ ᱯᱮ ᱜᱤᱫᱽᱨᱟᱹ ᱠᱚ, ᱟᱨ ᱜᱤᱫᱽᱨᱟᱹ ᱠᱚ ᱢᱩᱫᱽ ᱨᱮ ᱯᱟᱹᱦᱤᱞ ᱨᱮ ᱚᱱᱟ ᱮᱠᱛᱤᱭᱟᱹᱨᱤ ᱫᱚ ᱚᱠᱚᱭᱮ ᱮᱢᱟᱭᱟ? और जो यहाँ बोले आप लोगों ने कि उनके बच्चों को मिलेगा, तो बच्चों में से किसको पहले मिलेगा? ᱚᱠᱚᱭ? ᱦᱟ? ᱪᱮᱫ ᱠᱚ ᱢᱮᱱᱫᱟ? ᱪᱮᱫ ᱯᱮ ᱢᱮᱱᱫᱟ? ᱚᱠᱚᱭ? किसका नाम आप लोग लेना चाहेंगे? किसको मिलेगा? बड़ा पुत्र, छोटा पुत्र, माझ वाला पुत्र? ᱟᱡ ᱵᱟᱵᱟ ᱯᱨᱚᱛᱷᱚᱢ ᱨᱮ ᱚᱠᱚᱭ ᱮᱢᱟᱭᱟ? कौन से बच्चे को उनके वो पिता देंगे? ᱫᱟᱭᱤᱛᱛᱚ ᱮᱢᱟᱭᱟ᱾ दायित्व किसको देंगे? भार किसको देंगे? ᱚᱠᱚᱭ ᱫᱚ ᱵᱟᱵᱟ ᱢᱚᱱᱮ ᱞᱮᱠᱟᱭ ᱪᱟᱞᱟᱜᱼᱟ᱾ ᱞᱮᱠ ᱢᱟᱱ, ᱵᱟᱵᱟᱣᱟᱜ ᱢᱚᱱᱮ ᱞᱮᱠᱟ᱾ जो योग्य है, जो अपने पिता के अनुसार चलता है। ᱦᱟᱞᱮᱞᱩᱭᱟ᱾ हालेलुया। ᱡᱟᱹᱨᱩᱨᱤ ᱵᱟᱹᱱᱩᱜᱼᱟ ᱞᱟᱹᱴᱩ ᱜᱮ ᱮᱢᱟᱭ ᱦᱩᱭᱩᱜᱼᱟ ᱥᱮ ᱠᱟᱹᱴᱤᱡ ᱜᱮ ᱮᱢᱟᱭ ᱦᱩᱭᱩᱜᱼᱟ, ᱢᱮᱱᱠᱷᱟᱱ ᱩᱱᱤ ᱮᱢᱟᱭᱟ ᱚᱠᱚᱭ ᱫᱚ ᱵᱩᱫᱽᱫᱷᱤ ᱨᱮ ᱱᱤᱯᱷᱩᱱ ᱜᱮ᱾ जरूरी नहीं कि बड़ा वाला बेटा को ही मिले या छोटा वाला बेटा को ही मिले, लेकिन जो बुद्धि से निपुण हो या ᱚᱠᱚᱭ ᱫᱚ ᱵᱟᱵᱟᱣᱟᱜ ᱠᱟᱛᱷᱟᱭ ᱟᱸᱡᱚᱢ ᱛᱟᱭ, जो अपने पिता की बातों को मानते हैं, ᱩᱱᱤᱭᱟᱜ ᱢᱚᱱᱮ ᱞᱮᱠᱟᱭ ᱪᱟᱞᱟᱜ, उसके मन के अनुसार चलते हैं, ᱟᱹᱰᱤ ᱥᱚᱢᱚᱡᱽᱫᱟᱨᱤ, ᱟᱹᱰᱤ ᱵᱩᱡᱷᱟᱹᱱᱛᱟᱨ ᱨᱤᱱᱤᱡ ᱠᱟᱱᱟᱭ᱾ जो बहुत ही समझदार है या ᱠᱟᱹᱢᱤ ᱠᱟᱹᱥᱱᱤ ᱠᱚ, ᱠᱟᱨᱵᱟᱨ ᱠᱚ ᱩᱱᱤ ᱫᱚᱭ ᱵᱟᱰᱟᱭ, ᱧᱮᱞ ᱪᱮᱫ ᱠᱟᱜ ᱟᱯᱟ ᱴᱷᱮᱡ ᱠᱷᱚᱱ᱾ जो काम को जानते हैं, अपने पिता से सीखा है जिसने, ᱩᱱᱤ ᱮᱢᱟᱭᱟ᱾ उसको दिया जाएगा। ᱦᱟᱞᱮᱞᱩᱭᱟ᱾ हालेलुया। ᱟᱵᱚ ᱦᱚᱸ ᱩᱱᱤ ᱵᱟᱵᱟ ᱨᱮᱱ ᱦᱚᱯᱚᱱ ᱠᱟᱱᱟ ᱵᱚᱱ, ᱩᱱᱤᱭᱟᱜ ᱜᱷᱟᱨᱚᱸᱡᱽ ᱨᱮᱵᱚᱱ ᱦᱮᱡ ᱟᱠᱟᱱᱟ, ᱩᱱᱤ ᱨᱮᱱ ᱚᱝᱥᱤᱫᱟᱨᱤ ᱠᱟᱱᱟ ᱵᱚᱱ᱾ ᱟᱵᱚᱣᱟᱜ ᱦᱚᱸ ᱥᱚᱢᱯᱚᱛᱤ ᱢᱮᱱᱟᱜᱼᱟ, ᱟᱵᱚᱣᱟᱜ ᱦᱚᱸ ᱥᱟᱱᱟᱢᱟᱜ ᱢᱮᱱᱟᱜᱼᱟ, ᱮᱢ ᱪᱩᱠᱟᱹ ᱟᱢ ᱴᱷᱮᱱ ᱢᱮᱱᱟᱜᱼᱟ, ᱜᱷᱟᱨᱚᱸᱡᱽ ᱨᱮᱜᱮ ᱢᱮᱱᱟᱜᱼᱟ᱾ ᱯᱚᱭᱥᱟ ᱦᱚᱸᱢ ᱧᱮᱞ ᱮᱫᱟ ᱟᱹᱰᱤ ᱰᱷᱮᱨ ᱜᱮ ᱢᱮᱱᱟᱜᱼᱟ, ᱡᱚᱛᱚᱣᱟᱜ ᱜᱮ ᱟᱹᱰᱤ ᱰᱷᱮᱨ ᱢᱮᱱᱟᱜᱼᱟ, ᱢᱮᱱᱠᱷᱟᱱ ᱠᱟᱨᱵᱟᱨ ᱨᱮᱭᱟᱜ ᱚᱫᱷᱤᱠᱟᱨ ᱵᱟᱹᱱᱩᱜ ᱛᱟᱢᱟ᱾ हम भी उस पिता के बेटा बेटियां हैं जिनका पास बहुत ही बड़ा धन संपत्ति है, लेकिन हमारे पास वो हक नहीं मिला है इस्तेमाल करने का हक। ᱦᱟᱞᱮᱞᱩᱭᱟ᱾ हालेलुया। ᱚᱱᱟ ᱫᱚ ᱟᱢ ᱪᱮᱛᱟᱱ ᱨᱮ ᱠᱟᱱᱟ᱾ वो आपके ऊपर में है। ᱪᱮᱫ ᱚᱱᱟ ᱵᱟᱨᱭᱟ ᱠᱟᱛᱷᱟ ᱨᱮ ᱟᱢ ᱢᱮᱱᱟᱢ ᱜᱮᱭᱟ? क्या उस दो बातों में आप है? ᱢᱤᱫᱴᱮᱡ ᱫᱚ ᱪᱤᱠᱟᱭ ᱨᱮ, एक जो है आप करने में, ᱟᱨ ᱢᱤᱫᱴᱮᱡ ᱫᱚ ᱵᱟᱝ ᱪᱤᱠᱟᱭ ᱨᱮ᱾ और एक जो है नहीं करने में। ᱦᱟᱞᱮᱞᱩᱭᱟ᱾ हालेलुया। ᱡᱚᱛᱚ ᱦᱚᱲ ᱯᱮ ᱟᱸᱡᱚᱢᱮᱫ ᱠᱟᱱ ᱜᱮᱭᱟ? क्या आप सब लोग सुन रहे हैं? ᱡᱩᱫᱤ ᱯᱮ ᱱᱚᱣᱟ ᱯᱮ ᱟᱸᱡᱚᱢ ᱞᱮᱠᱷᱟᱱ, जब आप ये सुनेंगे, ᱟᱹᱣᱨᱤᱧ ᱛᱤᱭᱟᱹᱜᱟ, ᱚᱠᱟ ᱴᱷᱮᱡ ᱤᱫᱤ ᱵᱚᱱᱤᱧ ᱢᱮᱱᱫᱟ, ᱟᱹᱣᱨᱤᱧ ᱛᱤᱭᱟᱹᱜᱟ᱾ जहाँ पे मैं ले जाना चाहता हूँ, वहाँ मैंने पहुँचाया नहीं। ᱟᱨ ᱢᱚᱡᱽ ᱛᱮ ᱵᱩᱡᱷᱟᱹᱣ ᱦᱚᱪᱚ ᱵᱚᱱᱤᱧ ᱜᱚᱴᱟᱭᱮᱫᱟ᱾ ठीक से समझाने का कोशिश कर रहा हूँ। ᱟᱹᱰᱤ ᱫᱷᱮᱭᱟᱱ ᱠᱟᱛᱮ ᱟᱸᱡᱚᱢ ᱯᱮ, ᱱᱟᱥᱮᱭᱟᱜ ᱡᱩᱫᱤ ᱢᱤᱫ ᱟᱲᱮ ᱥᱮᱢ ᱪᱟᱞᱟᱣ ᱞᱮᱱᱠᱷᱟᱱ ᱮᱴᱟᱜ ᱥᱮᱢ ᱪᱟᱞᱟᱣ, ᱟᱹᱰᱤ ᱢᱤᱫ ᱜᱷᱟᱹᱲᱤᱡ ᱛᱮ ᱫᱤᱞᱞᱤ ᱯᱮ ᱥᱮᱴᱮᱨᱚᱜᱼᱟ᱾ आप थोड़ा उधर जाएंगे तो बहुत दूर चले जाएंगे, दिल्ली चले जाएंगे। ᱵᱟᱹᱧ ᱵᱟᱲᱟᱭᱟ ᱱᱤᱛᱚᱜ ᱚᱠᱚᱭ ᱥᱮᱫ, ᱚᱠᱚᱭ ᱠᱚᱪᱚ ᱯᱟᱥᱮ ᱢᱮᱨᱚᱢ ᱠᱷᱩᱱᱴᱟᱹᱣ ᱯᱮ ᱪᱟᱞᱟᱣ ᱟᱠᱟᱱ᱾ मुझे पता नहीं, किसी किसी ने शायद बकरी को बाहर रखने के लिए गया होगा। ᱚᱠᱚᱭ ᱪᱚ ᱚᱠᱟ ᱥᱮᱫ ᱪᱚᱯᱮ ᱠᱟᱹᱢᱤ ᱠᱟᱱ᱾ शायद कोई तो काम कर रहा होगा कहीं पर। ᱟᱞᱚ ᱯᱮ ᱦᱟᱱᱛᱮ ᱱᱟᱛᱮᱜᱼᱟ᱾ आप लोग इधर उधर मत होइए। ᱮᱠᱫᱚᱢ ᱱᱚᱛᱮ ᱜᱮ ᱠᱚᱭᱚᱜ ᱠᱟᱜ ᱯᱮ ᱡᱚᱛᱚ ᱦᱚᱲ᱾ केवल इधर ही देखिए। ᱦᱟᱞᱮᱞᱩᱭᱟ᱾ हालेलुया। ᱥᱚ ᱫᱩᱞᱟᱹᱲᱤᱭᱟᱹ, ᱞᱟᱹᱭ ᱵᱚᱱᱤᱧ ᱠᱷᱚᱡᱽ ᱠᱟᱱᱟ, ᱟᱵᱚ ᱫᱚ ᱚᱱᱟ ᱮᱠᱛᱤᱭᱟᱹᱨᱤ ᱵᱚᱱ ᱧᱟᱢ ᱠᱟᱜᱼᱟ, ᱟᱵᱚ ᱫᱚ ᱱᱤᱛᱚᱜ ᱵᱚᱱ ᱞᱟᱲᱪᱟᱲ ᱫᱟᱲᱮᱭᱟᱜᱼᱟ᱾ ᱚᱠᱟᱴᱟᱜ ᱵᱷᱚᱨ ᱟᱵᱚ ᱵᱚᱱ ᱠᱷᱚᱡᱚᱜ ᱠᱟᱱ, ᱫᱷᱟᱹᱨᱛᱤ ᱨᱮ ᱢᱟᱱᱣᱟ ᱠᱚ ᱠᱷᱚᱡᱚᱜ ᱠᱟᱱ, ᱵᱟᱝ ᱫᱚ ᱥᱮᱨᱢᱟ ᱨᱮᱭᱟᱜ, ᱵᱟᱝ ᱫᱚ ᱫᱷᱟᱹᱨᱛᱤ ᱨᱮᱭᱟᱜ, ᱡᱚᱛᱚ ᱟᱵᱚ ᱴᱷᱮᱱ ᱢᱮᱱᱟᱜ ᱪᱩᱠᱟᱹᱣᱟ᱾ ᱟᱢᱮᱢ ᱞᱟᱲᱪᱟᱲ ᱫᱟᱲᱮᱭᱟᱜᱼᱟ ᱱᱤᱛᱚᱜ ᱫᱚ᱾ हमें हर चीज या हर आशीष मिल चुका है जो हम धरती में देख सकते हैं, या मिल चुका है, तो लेकिन हम इस्तेमाल कर सकते हैं उसको। ᱚᱱᱟ ᱮᱠᱮᱱ ᱱᱤᱭᱟᱹ ᱜᱮ ᱥᱚᱨᱛ ᱢᱮᱱᱟᱜᱼᱟ᱾ केवल एक ही शर्त है। ᱚᱱᱟ ᱪᱤᱠᱟᱭ ᱟᱨ ᱵᱟᱝ ᱪᱤᱠᱟᱭ ᱨᱮ᱾ उसको करने और नहीं करने में। ᱛᱚ ᱚᱱᱟ ᱪᱮᱫ ᱞᱮᱠᱟ ᱛᱮᱵᱚᱱ ᱪᱤᱠᱟᱭᱟ ᱱᱤᱛᱚᱜ? उसको हम किस प्रकार से करेंगे? ᱟᱭᱢᱟ ᱦᱚᱲ ᱮᱲᱮ ᱵᱚᱱ ᱨᱚᱲᱟ᱾ बहुत लोग झूठ बोलते हैं। ᱟᱭᱢᱟ ᱦᱚᱲ ᱵᱚᱱ ᱡᱷᱚᱜᱽᱲᱟᱜᱼᱟ᱾ बहुत लोग झगड़ा करते हैं। ᱟᱭᱢᱟ ᱦᱚᱲ ᱚᱠᱟᱴᱟᱜ ᱵᱟᱝ ᱪᱤᱠᱟᱭ ᱦᱩᱭᱩᱜᱼᱟ, ᱚᱱᱟ ᱜᱮᱵᱚᱱ ᱪᱤᱠᱟᱭᱟ᱾ बहुत लोग जो नहीं करना है, उसको करते हैं। ᱟᱨ ᱛᱮᱦᱮᱧ ᱟᱵᱚ ᱥᱟᱱᱟᱭᱮᱫ ᱵᱚᱱᱟ, ᱛᱮᱦᱮᱧ ᱚᱠᱟᱴᱟᱜ ᱵᱟᱝ ᱪᱤᱠᱟᱭ ᱦᱩᱭᱩᱜ, ᱚᱱᱟ ᱫᱚ ᱵᱟᱹᱧ ᱪᱤᱠᱟᱭᱟ ᱥᱟᱱᱟᱭᱮᱫ ᱵᱚᱱᱟ? क्या आप चाहते हैं जो मैं नहीं करूंगा, वो नहीं करूंगा? ᱟᱹᱰᱤ ᱪᱟᱣᱰᱤ ᱦᱚᱲ ᱥᱟᱱᱟᱭᱮᱫ ᱵᱚᱱᱟ ᱥᱮ? बहुत कम लोगों को शायद। ᱦᱟᱞᱮᱞᱩᱭᱟ᱾ हालेलुया। ᱵᱟᱝ ᱪᱤᱠᱟᱭ ᱵᱟᱵᱚᱫ ᱨᱮ᱾ नहीं करने के विषय में। ᱢᱤᱫᱴᱮᱡ ᱛᱟᱹᱨᱤᱠᱟᱧ ᱞᱟᱹᱭ ᱟᱵᱚᱱᱟ᱾ एक तरीका मैं बताना चाहूंगा। ᱟᱢ ᱚᱱᱟ ᱞᱮᱠᱟ ᱵᱟᱢ ᱪᱟᱞᱟᱣ ᱫᱟᱲᱮᱭᱟᱜ ᱠᱟᱱ ᱨᱮᱭᱟᱜ ᱠᱟᱨᱚᱱ ᱫᱚ ᱱᱚᱣᱟ ᱠᱟᱱ ᱜᱮᱭᱟ᱾ आप उस प्रकार से नहीं चल पा रहे, उसका कारण ये है। ᱤᱥᱚᱨᱟᱜ ᱠᱟᱛᱷᱟ ᱟᱢ ᱴᱷᱮᱱ ᱦᱤᱡᱩᱜ ᱠᱟᱱᱟ, ᱮᱠᱮᱱ ᱵᱚᱦᱚᱜ ᱵᱷᱳᱨ ᱨᱮᱜᱮ ᱛᱟᱦᱮᱱ ᱠᱟᱱᱟ᱾ परमेश्वर का वचन आता है आपके पास, लेकिन केवल आपका मेमोरी या सर में रह जाता है। ᱟᱨ ᱱᱚᱰᱮ ᱠᱷᱚᱱ ᱫᱚ ᱵᱷᱤᱛᱨᱤ ᱛᱮᱫᱚ ᱵᱟᱝ ᱪᱟᱞᱟᱜ ᱠᱟᱱᱟ, ᱟᱨ ᱛᱷᱚᱲᱟ ᱫᱤᱱ ᱠᱷᱟᱡ ᱜᱮ ᱱᱚᱰᱮ ᱠᱷᱚᱱ ᱫᱚ ᱩᱰᱩᱠ ᱪᱟᱞᱟᱜ ᱠᱟᱱᱟ, ᱚᱱᱟ ᱯᱮᱨᱮᱡ ᱜᱮ᱾ वहां से आपका उड़ जाता है, वहां से कहीं दूसरे जगह नहीं जाता। ᱱᱚᱣᱟ ᱤᱭᱟᱹᱛᱮ ᱱᱚᱰᱮ ᱯᱮᱨᱮᱡ ᱜᱮᱭᱟ, ᱠᱟᱨᱚᱱ ᱵᱷᱟᱭᱨᱟᱥ ᱢᱮᱱᱟᱜᱼᱟ, ᱵᱷᱟᱭᱨᱟᱥ ᱟᱵᱚᱣᱟᱜ ᱵᱚᱦᱚᱜ ᱨᱮ ᱯᱮᱨᱮᱡ ᱠᱟᱱᱟ᱾ यहाँ पे भरा हुआ है क्योंकि यहाँ पे वायरस है। ᱵᱷᱟᱭᱨᱟᱥ ᱯᱮ ᱵᱩᱡᱷᱟᱹᱣᱮᱫ ᱠᱟᱱ ᱜᱮᱭᱟ? आप लोग वायरस समझते हैं? ᱵᱷᱟᱭᱨᱟᱥ, ᱵᱷᱟᱭᱨᱟᱥ ᱛᱤᱱᱟᱹᱜ ᱦᱚᱲ ᱢᱳᱵᱟᱭᱤᱞ ᱵᱚᱱ ᱵᱮᱵᱚᱦᱟᱨᱟ, ᱵᱷᱟᱭᱨᱟᱥ ᱵᱚᱱ ᱵᱩᱡᱷᱟᱹᱣᱮᱫ ᱠᱟᱱ ᱜᱮᱭᱟ? जितने सारे हम मोबाइल इस्तेमाल करते हैं, हम लोग वायरस समझते हैं। ᱵᱷᱟᱭᱨᱟᱥ ᱫᱚ ᱢᱤᱫ ᱯᱨᱚᱠᱟᱨ ᱨᱮᱱ ᱫᱩᱥᱢᱟᱱ ᱠᱟᱱᱟ, ᱫᱩᱥᱢᱟᱱ ᱠᱟᱱᱟ ᱠᱚ ᱵᱷᱟᱭᱨᱟᱥ ᱫᱚ᱾ वायरस जो है एक प्रकार का दुश्मन है। ᱢᱤᱫ ᱯᱨᱚᱠᱟᱨ ᱨᱮᱭᱟᱜ ᱵᱮᱢᱟᱨᱤ ᱠᱟᱱᱟ ᱵᱷᱟᱭᱨᱟᱥ ᱫᱚ᱾ एक प्रकार का बीमारी है। ᱟᱨ ᱚᱱᱟ ᱵᱷᱟᱭᱨᱟᱥ ᱫᱚ ᱱᱚᱣᱟ ᱠᱟᱱᱟ, ᱟᱛᱢᱤᱠ ᱵᱷᱟᱭᱨᱟᱥ ᱫᱚ᱾ वो आत्मिक वायरस इस प्रकार का है। ᱟᱵᱚᱣᱟᱜ ᱵᱚᱦᱚᱜ ᱨᱮ ᱵᱚᱞᱚᱜ ᱠᱟᱱᱟ᱾ हमारे दिमाग में घुसता है। ᱟᱨ ᱴᱤᱵᱷᱤᱢ ᱧᱮᱞ ᱠᱮᱫᱟ, ᱟᱹᱰᱤ ᱜᱷᱟᱹᱲᱤᱡ ᱥᱤᱱᱮᱢᱟ ᱥᱤᱨᱤᱭᱟᱞ ᱠᱚ ᱟᱨ ᱪᱮᱫ ᱠᱚᱢ ᱧᱮᱞ ᱠᱮᱫᱟ᱾ टीवी या सीरियल या मोबाइल। ᱟᱫᱚ ᱱᱚᱰᱮ ᱦᱮᱡ ᱮᱱᱟ, ᱱᱚᱰᱮ ᱤᱭᱟᱹ ᱵᱚᱞᱚᱭᱮᱱᱟ᱾ तो यहाँ पे आ गया। ᱚᱠᱟ ᱥᱮᱫ ᱨᱮ ᱪᱚᱝ ᱪᱮᱫ ᱪᱚᱢ ᱧᱮᱞ ᱠᱮᱫᱟ᱾ और किसी जगह में कुछ चीज आप लोगों ने देख ᱚᱠᱟ लिया। ᱥᱮᱫ ᱨᱮ ᱪᱚᱝ ᱪᱮᱫ ᱪᱚᱢ ᱜᱟᱞᱢᱟᱨᱟᱣ ᱠᱮᱫᱟ᱾ किसी जगह में आप लोगों ने कुछ बातचीत किया। ᱫᱩᱱᱤᱭᱟᱹ ᱨᱮᱭᱟᱜ, ᱥᱚᱝᱥᱟᱨ ᱨᱮᱭᱟᱜ ᱡᱚᱛᱚ ᱱᱚᱰᱮ ᱵᱚᱞᱚ ᱯᱮᱨᱮᱡ ᱮᱱᱟ᱾ दुनिया का, संसार का सारा चीज यहाँ पे आ चुका है। ᱟᱨ ᱚᱱᱟ ᱥᱮᱫ ᱛᱮ ᱱᱚᱣᱟ ᱤᱥᱚᱨᱟᱜ ᱠᱟᱛᱷᱟ ᱫᱚᱭ ᱩᱰᱩᱠ ᱜᱚᱫ ᱠᱟᱜ ᱠᱟᱱᱟ᱾ ᱟᱨ ᱚᱱᱟ ᱠᱟᱱ ᱜᱮᱭᱟ ᱵᱷᱟᱭᱨᱟᱥ ᱫᱚ᱾ उसी रीति से क्या होता है, वो परमेश्वर का वचन को निकाल देता है। ᱟᱫᱚ ᱤᱥᱚᱨᱟᱜ ᱠᱟᱛᱷᱟ ᱫᱚ ᱱᱚᱰᱮ ᱫᱚ ᱵᱟᱝ, ᱱᱚᱰᱮ ᱢᱚᱛᱚ, ᱱᱚᱰᱮ ᱫᱚ ᱵᱟᱝ, ᱱᱚᱰᱮ ᱠᱷᱚᱡ ᱫᱚ ᱤᱥᱚᱨᱟᱜ ᱠᱟᱛᱷᱟ ᱫᱚ ᱱᱚᱰᱮ ᱦᱟᱹᱵᱤᱡ ᱟᱹᱜᱩᱭ ᱨᱮᱭᱟᱜ ᱡᱳᱨ ᱢᱮᱱᱟᱜᱼᱟ᱾ केवल परमेश्वर का वचन को यहाँ तक तो नहीं, लेकिन यहाँ से अपने यहाँ ᱵᱟᱭᱵᱮᱞ ᱛᱚᱠ ᱪᱮᱫ ᱮ ᱢᱮᱱᱫᱟ? ᱵᱟᱭᱵᱮᱞ ᱫᱚ ᱤᱥᱚᱨᱟᱜ ᱠᱟᱛᱷᱟ ᱫᱚ ᱚᱠᱟᱨᱮ ᱛᱟᱦᱮᱱ ᱡᱟᱹᱨᱩᱲᱟ? बाइबल क्या बताती है? हाँ? परमेश्वर का वचन कहाँ रहना है? ᱚᱠᱟᱨᱮ? ᱡᱚᱛᱚ ᱦᱚᱲ ᱛᱮ ᱨᱚᱲ ᱯᱮ, ᱚᱠᱟᱨᱮ? ᱢᱚᱱ ᱨᱮ᱾ ᱱᱚᱰᱮ ᱛᱟᱦᱮᱱ ᱠᱷᱟᱱ ᱫᱚ ᱪᱤᱠᱟᱹᱜᱼᱟ? ᱩᱰᱩᱠᱚᱜᱼᱟ᱾ ᱪᱤᱠᱟᱹᱜᱼᱟ? ᱩᱰᱩᱠᱚᱜᱼᱟ, ᱟᱫᱚᱜᱼᱟ᱾ परमेश्वर का वचन अगर यहाँ पर ᱱᱚᱰᱮ नहीं तो उड़ जाएगा। ᱱᱚᱰᱮ ᱟᱹᱜᱩᱭ ᱞᱟᱹᱜᱤᱫ ᱟᱵᱚ ᱟᱸᱡᱚᱢ ᱠᱮᱫ, ᱞᱩᱛᱩᱨ ᱛᱮᱵᱚᱱ ᱟᱸᱡᱚᱢᱟ, ᱟᱸᱡᱚᱢ ᱠᱟᱛᱮ ᱵᱚᱦᱚᱜ ᱨᱮ ᱦᱤᱡᱩᱜᱼᱟ, ᱱᱚᱰᱮᱱᱟᱜ ᱢᱮᱢᱳᱨᱤ ᱨᱮ ᱦᱤᱡᱩᱜᱼᱟ, ᱱᱚᱰᱮ ᱠᱷᱚᱱ ᱫᱚ ᱚᱱᱟ ᱠᱟᱛᱷᱟ ᱫᱚ ᱱᱚᱰᱮ ᱟᱹᱜᱩᱭᱟ᱾ ᱱᱚᱰᱮ ᱡᱩᱫᱤ ᱦᱮᱡ ᱮᱱ, ᱛᱚᱵᱮ ᱟᱢ ᱫᱚ ᱵᱟᱢ ᱠᱟᱹᱭᱟ᱾ हालेलुया। परमेश्वर का वचन जब सुनने के बाद हमारे सर में आएगा, उसके बाद हमें मन में लाना है, तो हम भूल नहीं पाएंगे। ᱱᱚᱰᱮ ᱠᱷᱚᱡ ᱫᱚ ᱱᱚᱰᱮ ᱟᱹᱜᱩᱭ ᱦᱩᱭᱩᱜᱼᱟ᱾ यहाँ से यहाँ लाना है। ᱱᱚᱰᱮ ᱡᱩᱫᱤᱢ ᱟᱹᱜᱩ ᱠᱮᱫ, ᱛᱤᱥ ᱦᱚᱸ ᱱᱚᱰᱮ ᱠᱷᱚᱡ ᱫᱚ ᱵᱟᱢ ᱢᱟᱨᱟᱣᱟ᱾ अगर यहाँ पे लाएंगे तो यहाँ से कभी नहीं मिटेगा। ᱱᱚᱣᱟ ᱡᱟᱭᱜᱟ ᱫᱚ ᱚᱠᱚᱭᱟᱜ ᱠᱟᱱᱟ? ये जगह किसका है? ᱤᱥᱚᱨᱟᱜ ᱪᱮᱫ ᱠᱟᱱᱟ? परमेश्वर का क्या है? परमेश्वर का ᱟᱨᱦᱚᱸ ᱪᱮᱫ ᱠᱟᱱᱟ? और क्या है? ᱚᱲᱟᱜ ᱠᱟᱱᱟ᱾ परमेश्वर का घर है। ᱤᱥᱚᱨ ᱫᱚ ᱚᱠᱚᱭ ᱠᱟᱱᱟᱭ? परमेश्वर कौन है? ᱠᱟᱛᱷᱟ ᱠᱟᱱᱟᱭ᱾ ᱱᱚᱣᱟ ᱠᱟᱛᱷᱟ ᱜᱮ ᱱᱚᱰᱮ ᱡᱩᱫᱤ ᱦᱮᱡ ᱞᱮᱱᱠᱷᱟᱱ, परमेश्वर का वचन अगर यहाँ आया तो ᱦᱮᱸ, ᱤᱥᱚᱨ ᱱᱚᱰᱮ ᱛᱟᱦᱮᱸᱭᱮᱱᱟ᱾ परमेश्वर यहाँ वास करेगा। ᱟᱨ ᱱᱚᱰᱮ ᱠᱷᱚᱱ ᱫᱚ, ᱱᱚᱰᱮ ᱡᱩᱫᱤ ᱦᱮᱡ ᱞᱮᱱᱠᱷᱟᱱ ᱟᱢ ᱫᱚ ᱛᱟᱭᱚᱢ ᱵᱟᱢ ᱠᱟᱹᱭᱟ᱾ अगर यहाँ पे परमेश्वर आया तो आप पाप नहीं करेंगे। ᱪᱮᱠᱟᱛᱮ ᱵᱟᱢ ᱠᱟᱹᱭᱟ? आप क्यों पाप नहीं करेंगे? ᱢᱟᱱ ᱞᱤᱡᱤᱭᱮ ᱠᱟᱹᱭ ᱨᱮᱭᱟᱜ ᱦᱚᱨ ᱥᱮᱢ ᱪᱟᱞᱟᱣ ᱞᱮᱱᱠᱷᱟᱱ ᱜᱮ, हो सकता है आप पाप की ओर जाए तो ᱟᱢ ᱨᱮᱢᱟ ᱢᱮᱱᱟᱭ, ᱱᱚᱰᱮ ᱵᱷᱤᱛᱨᱤ ᱨᱮ ᱢᱮᱱᱟᱭ᱾ आपके अंदर में जो है, ᱥᱚᱱᱚᱛ ᱡᱤᱣᱤ ᱢᱮᱱᱟᱭ᱾ पवित्र आत्मा जो है, ᱡᱤᱥᱩ ᱢᱮᱱᱟᱭ᱾ यीशु मसीह जो है, ᱮᱠᱟᱭ ᱢᱮᱛᱟᱢᱟ, "ᱵᱟᱝ, ᱟᱞᱚᱢ ᱪᱤᱠᱟᱹᱭᱟ᱾" और वो बोलेंगे कि मत करो इसको। ᱟᱨ ᱟᱢ ᱫᱚᱢ ᱨᱩᱣᱟᱹᱲ ᱮᱱ᱾ और आप वापस आएंगे। ᱱᱚᱰᱮ ᱡᱩᱫᱤ ᱛᱟᱦᱮᱱ ᱠᱷᱟᱡ᱾ अगर यहाँ पे रहेगा। ᱟᱨ ᱱᱮᱰᱮ ᱢᱚᱛᱚᱢ ᱫᱚᱦᱚ ᱠᱟᱜ ᱠᱷᱟᱡ ᱫᱚᱢ ᱦᱤᱲᱤᱧ ᱠᱮᱫᱟ ᱟᱨ ᱟᱨᱟᱢ ᱛᱮ ᱟᱢ ᱪᱤᱠᱟᱹᱭᱟ ᱚᱱᱟ᱾ अगर केवल यहाँ पे रखेंगे तो आप भूल जाएंगे। ᱱᱚᱰᱮ ᱡᱩᱫᱤ ᱦᱮᱡ ᱞᱮᱱᱠᱷᱟᱱ ᱫᱚ, ᱱᱚᱣᱟ ᱱᱚᱰᱮ ᱡᱩᱫᱤ ᱦᱮᱡ ᱞᱮᱱᱠᱷᱟᱱ ᱫᱚ ᱟᱢ ᱫᱚ ᱚᱱᱟ ᱵᱟᱢ ᱪᱤᱠᱟᱹᱭ, ᱥᱚᱱᱚᱛ ᱡᱤᱣᱤ ᱫᱤᱥᱟᱹ ᱦᱚᱪᱚ ᱢᱮᱭᱟ᱾ ᱱᱚᱰᱮ ᱟᱢ ᱡᱩᱫᱤᱢ ᱦᱤᱲᱤᱧ ᱠᱟᱜ ᱨᱮᱦᱚᱸ, ᱱᱚᱰᱮᱱᱟᱜ ᱠᱟᱛᱷᱟ ᱛᱮᱢ ᱦᱤᱲᱤᱧ ᱠᱟᱜ ᱨᱮᱦᱚᱸ, ᱱᱚᱰᱮ ᱠᱷᱚᱡ ᱥᱚᱱᱚᱛ ᱡᱤᱣᱤ ᱫᱤᱥᱟᱹ ᱦᱚᱪᱚ ᱢᱮᱭᱟ, ᱮᱭ, ᱟᱢ ᱪᱮᱫ ᱮᱢ ᱪᱤᱠᱟᱹ ᱠᱟᱱᱟ? अगर आप यहाँ रखते हैं तो पवित्र आत्मा आपको याद दिलाएगा। अगर यहाँ से केवल यहाँ तक लाएंगे तो आप याद रख पाएंगे। ᱦᱟᱞᱮᱞᱩᱭᱟ᱾ हालेलुया। ᱵᱩᱡᱷᱟᱹᱣ ᱫᱟᱯᱮ? ᱮᱠᱮᱱ ᱱᱚᱰᱮ ᱢᱚᱛᱚ ᱵᱚᱱ ᱫᱚᱦᱚ ᱠᱟᱜᱼᱟ᱾ केवल यहाँ पे रखेंगे। ᱱᱚᱰᱮ ᱵᱚᱱ ᱟᱹᱜᱩᱭᱟ᱾ ᱱᱚᱰᱮ ᱵᱚᱱ ᱟᱹᱜᱩ ᱞᱮᱠᱷᱟᱱ ᱫᱚ ᱟᱢ ᱵᱟᱢ ᱠᱟᱹᱭᱟ᱾ यहाँ पे लाएंगे तो आप पाप नहीं करेंगे। ᱛᱚᱵᱮ ᱟᱢ ᱯᱩᱨᱟᱹᱯᱩᱨᱤ ᱵᱷᱚᱨ ᱨᱮᱱ ᱦᱚᱲᱮᱢ ᱦᱩᱭᱩᱜᱼᱟ᱾ आप पूरी तरह एक आशीषित व्यक्ति बनेंगे। ᱟᱨ ᱚᱱᱟ ᱛᱮᱜᱮ ᱟᱢ ᱥᱩᱫᱷᱟᱹ ᱜᱮ ᱵᱷᱚᱨ ᱨᱮᱱ ᱦᱚᱲᱮᱢ ᱦᱩᱭᱩᱜᱼᱟ᱾ और आप एकदम आशीष रूप में बनेंगे। ᱦᱟᱞᱮᱞᱩᱭᱟ᱾ हालेलुया। ᱥᱳ ᱱᱚᱰᱮ ᱪᱤᱠᱟᱛᱮᱢ ᱟᱹᱜᱩᱭᱟ? तो यहाँ पे कैसे लाएंगे? ᱟᱸᱡᱚᱢ ᱛᱮᱢ ᱟᱹᱜᱩᱭᱟ ᱱᱚᱰᱮ? आप केवल सुनने के द्वारा लाएंगे यहाँ पे? ᱪᱤᱠᱟᱛᱮᱢ ᱟᱹᱜᱩᱭᱟ? किस प्रकार लाएंगे? ᱱᱚᱣᱟ ᱟᱹᱜᱩ ᱜᱮ ᱵᱟᱵᱚᱱ ᱪᱮᱫ ᱟᱠᱟᱫ, ᱱᱚᱰᱮ ᱠᱷᱚᱱ ᱱᱚᱰᱮ ᱴᱨᱟᱱᱥᱯᱷᱟᱨ᱾ यहाँ से यहाँ ट्रांसफर करना है, हमने नहीं सीखा। ᱟᱞᱮ ᱟᱭᱢᱟ ᱦᱚᱲ ᱠᱚ ᱢᱳᱵᱟᱭᱤᱞ ᱞᱮ ᱠᱮᱢᱮᱨᱟ, ᱢᱳᱵᱟᱭᱤᱞ ᱨᱮ ᱴᱨᱟᱱᱥᱯᱷᱟᱨ ᱞᱮ ᱵᱟᱲᱟᱭᱟ᱾ ᱮᱭ, ᱟᱢᱟᱜ ᱨᱮ ᱩᱪᱟᱹᱲ ᱠᱟᱜ, ᱤᱧᱟᱹᱜ ᱨᱮ ᱩᱪᱟᱹᱲ᱾ जो मोबाइल का कारोबार करते हैं, लोग जानते हैं कि एक मोबाइल से दूसरे मोबाइल को मैं कैसे ट्रांसफर ᱠᱚᱢᱯᱤᱭᱩᱴᱟᱨ ᱦᱚᱸ ᱩᱪᱟᱹᱲ ᱫᱟ, ᱯᱷᱟᱭᱤᱞ ᱤᱧ ᱵᱮᱱᱟᱣ ᱠᱟᱫᱟ, ᱱᱚᱣᱟ ᱯᱷᱟᱭᱤᱞ ᱨᱤᱧ ᱩᱪᱟᱹᱲ ᱠᱟᱫᱟ᱾ कंप्यूटर का फाइल बना के इसमें मैंने ट्रांसफर कर दिया। ᱟᱭᱢᱟ ᱫᱚᱦᱚ ᱫᱟᱲᱮᱭᱟᱜᱼᱟ᱾ वहाँ पे ज़्यादा रख सकते हैं। ᱮᱱᱠᱷᱟᱱ ᱢᱮᱢᱳᱨᱤ ᱫᱚ ᱩᱛᱟᱹᱨ ᱵᱟᱢ ᱫᱚᱦᱚ ᱫᱟᱲᱮᱭᱟᱜᱼᱟ᱾ केवल मेमोरी में नहीं रख पाते हैं। ᱚᱱᱟ ᱩᱪᱟᱹᱲ ᱦᱩᱭᱩᱜᱼᱟ᱾ और उसको भेजना पड़ेगा। ᱟᱫᱚ ᱩᱪᱟᱹᱲ ᱞᱟᱹᱜᱤᱫ ᱫᱚ ᱟᱢ ᱪᱮᱠᱟ ᱠᱟᱹᱢᱤ ᱢᱮᱱᱟᱜ ᱛᱟᱢᱟ? ᱩᱪᱟᱹᱲ ᱞᱟᱹᱜᱤᱫ ᱫᱚ ᱠᱟᱹᱢᱤ᱾ तो उसको भेजने का आपका काम है। ᱟᱡ ᱛᱮ ᱩᱪᱟᱹᱲᱚᱜᱼᱟ? अपने आप से चला जाएगा? ᱚᱰᱟᱨ ᱮᱢᱟᱭ ᱦᱩᱭᱩᱜᱼᱟ, ᱦᱩᱠᱩᱢ ᱮᱢᱟᱭ ᱦᱩᱭᱩᱜᱼᱟ, ᱛᱚᱵᱮ ᱚᱸᱰᱮ ᱩᱪᱟᱹᱲᱚᱜᱼᱟ᱾ आपको ऑर्डर देना पड़ेगा उसको वहाँ भेजने ᱛᱚ ᱱᱚᱰᱮ ᱠᱷᱚᱱ ᱱᱚᱰᱮ ᱟᱹᱜᱩᱭ ᱞᱟᱹᱜᱤᱫ ᱦᱩᱠᱩᱢ ᱪᱟᱞᱟᱣ ᱦᱩᱭᱩᱜᱼᱟ᱾ तो यहाँ से यहाँ लाने के लिए आपको ᱪᱮᱫ ᱞᱮᱠᱟᱢ ᱪᱟᱞᱟᱣᱟ? कैसे चलाएंगे आपको? ᱫᱩᱞᱟᱹᱲᱤᱭᱟᱹ, ᱱᱚᱰᱮ ᱢᱮᱢᱳᱨᱤ ᱠᱷᱚᱱ ᱱᱚᱰᱮ ᱟᱹᱜᱩᱭ ᱨᱮᱭᱟᱜ ᱛᱟᱹᱨᱤᱠᱟ ᱫᱚ ᱢᱤᱫᱴᱮᱱ ᱢᱮᱱᱟᱜᱼᱟ᱾ यहाँ से यहाँ लाने का तरीका एक है। ᱚᱠᱟᱴᱟᱜ ᱫᱚ ᱟᱵᱚ ᱵᱟᱵᱚᱱ ᱪᱤᱠᱟᱭᱮᱫ ᱠᱟᱱ᱾ जो हम नहीं करते हैं। ᱟᱨ ᱚᱱᱟ ᱛᱟᱹᱨᱤᱠᱟ ᱫᱚ ᱠᱟᱱᱟ, ᱟᱢ ᱤᱥᱚᱨᱟᱜ ᱠᱟᱛᱷᱟ, ᱡᱟᱦᱟᱸᱴᱟᱜ ᱱᱤᱭᱟᱹ ᱠᱟᱛᱷᱟ ᱛᱮᱜᱮ, ᱢᱟᱱ ᱞᱮ ᱡᱮ ᱮᱲᱮ ᱵᱟᱵᱚᱫ ᱨᱮᱭᱟᱜ ᱜᱮ, ᱚᱱᱟ ᱠᱟᱛᱷᱟ ᱱᱤᱭᱟᱹ ᱛᱮᱜᱮ ᱟᱢ 1 ᱜᱷᱚᱱᱴᱟ ᱜᱟᱱ ᱫᱩᱲᱩᱵᱚᱜ ᱢᱮ, ᱠᱷᱟᱹᱞᱤ ᱚᱱᱟ ᱠᱟᱛᱷᱟ ᱜᱮ ᱜᱟᱱᱰᱚᱱᱚᱜ ᱢᱮ᱾ आपको परमेश्वर का वो वचन, जैसे कि झूठ, झूठ के ऊपर ही आप 1 घंटा मनन कर सकते हैं। ᱜᱟᱱᱰᱚᱱᱚᱜ ᱢᱮ, ᱮᱲᱮ ᱟᱞᱚᱢ ᱨᱚᱲᱟ᱾ आप ऐसा मनन कीजिए कि झूठ मत बोलो। ᱮᱲᱮᱢ ᱨᱚᱲ ᱞᱮᱠᱷᱟᱱ ᱟᱨᱦᱚᱸᱢ ᱥᱟᱵ ᱦᱚᱪᱚᱜ ᱜᱮᱭᱟ᱾ झूठ बोलेंगे तो आप पकड़े जाएंगे। ᱟᱨᱦᱚᱸ ᱵᱟᱭᱵᱮᱞ ᱮ ᱢᱮᱱᱫᱟ, ᱮᱲᱮᱢ ᱨᱚᱲ ᱞᱮᱠᱷᱟᱱ ᱱᱚᱨᱚᱠ ᱜᱮᱢ ᱪᱟᱞᱟᱜᱼᱟ᱾ बोलते हैं कि बाइबल बताती है कि झूठ बोलेंगे तो ᱱᱚᱨᱚᱠ ᱫᱚ ᱵᱟᱹᱧ ᱪᱟᱞᱟᱜᱼᱟ᱾ तो नर्क में तो मैं नहीं जाऊंगा। ᱟᱨᱦᱚᱸ ᱵᱟᱭᱵᱮᱞ ᱮ ᱢᱮᱱᱫᱟ, ᱟᱨᱦᱚᱸ ᱚᱠᱟᱴᱟᱜ ᱤᱧ ᱮᱨᱟ, ᱚᱱᱟᱜᱤᱧ ᱤᱨᱟ, ᱚᱱᱟᱜᱤᱧ ᱥᱟᱢᱴᱟᱣᱟ᱾ बाइबल बताती है कि जो बोओगे वही काटोगे। ᱡᱩᱫᱤ ᱤᱧ ᱡᱟᱦᱟᱸᱧ ᱮᱲᱮ ᱞᱮᱠᱷᱟᱱ 500 ᱴᱟᱠᱟ, ᱤᱧ ᱫᱚ 1000 ᱴᱟᱠᱟ ᱠᱚ ᱮᱲᱮᱧᱟ, ᱛᱷᱟᱹᱨ ᱛᱮ ᱵᱟᱹᱧ ᱮᱲᱮ ᱠᱚᱣᱟ᱾ किसी को अगर मैं ठगाऊंगा 500 रुपया तो मुझे 1000 रुपया ठग देंगे। ᱟᱢ ᱚᱱᱟ ᱜᱟᱸᱰᱚᱱ ᱤᱫᱤᱭ ᱢᱮ᱾ आप उसको मनन करते जाइए। ᱮᱲᱮ ᱠᱟᱛᱮ ᱟᱨᱦᱚᱸᱧ ᱥᱟᱵ ᱧᱟᱢᱚᱜ ᱠᱷᱟᱱ ᱫᱚ ᱮᱲᱮ ᱠᱟᱛᱮ ᱪᱮᱫ ᱞᱟᱵᱷ ᱦᱩᱭᱱᱟ? अगर झूठ बोल के अगर मैं पकड़ा जाऊंगा तो उसका फायदा क्या होगा? ᱮᱲᱮ ᱠᱟᱛᱮ ᱟᱨᱦᱚᱸᱧ ᱞᱚᱠᱥᱟᱱᱚᱜ ᱠᱷᱟᱱ ᱫᱚ ᱪᱮᱫ ᱞᱟᱵᱷ ᱦᱩᱭᱱᱟ? झूठ बोल के अगर नुकसान होगा तो क्या फायदा? ᱮᱲᱮ ᱠᱟᱛᱮ ᱟᱨᱦᱚᱸ ᱱᱚᱨᱚᱠ ᱤᱧ ᱪᱟᱞᱟᱜ ᱠᱷᱟᱱ ᱫᱚ ᱪᱮᱫ ᱞᱟᱵᱷ ᱦᱩᱭᱱᱟ? झूठ बोल के अगर नर्क में जाऊंगा तो क्या फायदा होगा? ᱩᱱᱩᱠ ᱟᱢ ᱫᱚ ᱜᱟᱸᱰᱚᱱ ᱢᱮ, ᱥᱚᱱᱚᱛ ᱡᱤᱣᱤ ᱞᱟᱹᱭ ᱤᱫᱤ ᱢᱟ, ᱜᱟᱞᱢᱟᱨᱟᱣ ᱤᱫᱤ ᱢᱟ᱾ इस बात पर आप मनन करते जाइए, 1 पवित्र आत्मा ᱜᱷᱚᱱᱴᱟ ᱜᱟᱱ ᱤᱱᱟᱹ ᱠᱟᱛᱷᱟ ᱞᱟᱹᱜᱤᱫ ᱜᱮ ᱜᱟᱸᱰᱚᱱᱚᱜ ᱢᱮ᱾ 1 घंटे तक उस बात पर ही मनन कीजिए। ᱚᱱᱟ ᱠᱟᱛᱷᱟ ᱫᱚ ᱱᱚᱰᱮ ᱠᱷᱚᱱ ᱱᱚᱰᱮ ᱦᱤᱡᱩᱜᱼᱟ᱾ वो बात वहाँ से यहाँ ᱥᱚᱱᱚᱛ ᱡᱤᱣᱤ ᱜᱟᱞᱢᱟᱨᱟᱣ ᱤᱫᱤ ᱢᱟ, ᱞᱟᱹᱭ ᱤᱫᱤ ᱢᱟ᱾ पवित्र आत्मा बात करते जाएंगे, बोलते जाएंगे। ᱟᱨ ᱩᱱ ᱦᱤᱞᱳᱜ ᱠᱷᱚᱱ ᱜᱮ ᱟᱢᱟᱜ ᱡᱤᱭᱚᱱ ᱫᱚ ᱵᱚᱫᱚᱞ ᱪᱟᱞᱟᱜᱼᱟ᱾ और उस दिन से आपका जीवन बदल जाएगा। ᱩᱱ ᱦᱤᱞᱳᱜ ᱠᱷᱚᱱ ᱜᱮ ᱟᱢ ᱫᱚ ᱮᱲᱮ ᱨᱚᱲᱮᱢ ᱵᱟᱹᱜᱤᱭᱟ᱾ उस दिन से ही आप झूठ बोलना बंद करेंगे। ᱟᱨ ᱵᱟᱠᱷᱟᱱ ᱮᱠᱮᱱ ᱟᱸᱡᱚᱢ ᱢᱚᱛᱚ ᱠᱟᱛᱮ ᱛᱤᱥ ᱦᱚᱸ ᱚᱠᱚᱭ ᱦᱚᱸ ᱵᱟᱠᱚ ᱵᱟᱹᱜᱤ ᱟᱠᱟᱫᱼᱟ᱾ लेकिन केवल सुनने के द्वारा ही आप ᱱᱤᱛ ᱦᱚᱸᱢ ᱮᱲᱮ ᱠᱟᱱ ᱜᱮᱭᱟ᱾ आप भी आज भी झूठ बोल रहे हैं। ᱟᱸᱡᱚᱢ ᱢᱟ, ᱡᱩᱜᱽ ᱠᱷᱚᱱ ᱟᱸᱡᱚᱢ ᱟᱹᱜᱩᱭᱮᱫᱟ᱾ आप तो बहुत दिनों से सुनते आ रहे हैं। ᱱᱚᱰᱮ ᱵᱟᱝ ᱦᱮᱡ ᱟᱠᱟᱱᱟ᱾ लेकिन यहाँ नहीं पहुँचा है। ᱤᱥᱚᱨᱟᱜ ᱠᱟᱛᱷᱟ ᱫᱚ ᱱᱚᱰᱮ ᱦᱤᱡᱩᱜ ᱡᱟᱹᱨᱩᱲᱟ᱾ परमेश्वर का वचन यहाँ पे आना है। ᱚᱱᱟᱛᱮ ᱵᱟᱭᱵᱮᱞ ᱮ ᱢᱮᱱᱫᱟ, ᱟᱯᱮ ᱫᱚ ᱤᱥᱚᱨᱟᱜ ᱢᱚᱱᱫᱤᱨ ᱠᱟᱱᱟ ᱯᱮ᱾ इसलिए बाइबल बताती है, आप परमेश्वर का मंदिर हो। ᱢᱚᱱᱫᱤᱨ ᱫᱚ ᱱᱚᱰᱮ ᱢᱮᱱᱟᱜᱼᱟ᱾ मंदिर तो यहाँ है। ᱱᱚᱰᱮ ᱦᱤᱡᱩᱜ ᱡᱟᱹᱨᱩᱲᱟ ᱤᱥᱚᱨᱟᱜ ᱠᱟᱛᱷᱟ᱾ यहाँ पे आना है परमेश्वर का वचन। ᱢᱚᱱ ᱨᱮ ᱦᱤᱡᱩᱜ ᱡᱟᱹᱨᱩᱲᱟ᱾ मन में आना है। ᱱᱚᱰᱮ ᱫᱚ ᱵᱟᱝ᱾ यहाँ पे नहीं। ᱱᱚᱰᱮ ᱞᱩᱛᱩᱨ ᱛᱮᱢ ᱟᱸᱡᱚᱢᱟ᱾ कान से सुनेंगे। ᱵᱚᱦᱚᱜ ᱨᱮ ᱦᱤᱡᱩᱜᱼᱟ᱾ दिमाग में आएगा। ᱟᱨ ᱤᱱᱟᱹ ᱠᱟᱛᱮ ᱟᱢ ᱜᱟᱸᱰᱚᱱ ᱢᱮ᱾ उसके बाद आप उसको मनन कीजिए। ᱟᱨ ᱤᱱᱟᱹ ᱠᱟᱛᱮ ᱟᱢᱟᱜ ᱡᱤᱭᱚᱱ ᱨᱮᱫᱚ ᱵᱚᱫᱚᱞ ᱦᱩᱭᱩᱜᱼᱟ᱾ और उसके बाद आपका जीवन